ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱛᱤᱦᱤᱧ ᱫᱚᱵᱚᱱ ᱜᱟᱞᱢᱟᱨᱟᱜᱼᱟ, ᱟᱯᱮ ᱥᱟᱱᱟᱢ ᱠᱚ ᱡᱟᱹᱱᱤᱡ ᱥᱳᱥᱟᱞ ᱢᱤᱰᱤᱭᱟ ᱨᱮ ᱜᱩᱨᱞᱟᱹᱜ ᱠᱟᱱ ᱤᱧᱟᱹᱜ ᱪᱤᱛᱟᱹᱨ ᱱᱚᱣᱟ ᱫᱚᱯᱮ ᱧᱮᱞ ᱧᱟᱢ ᱫᱟᱲᱮᱭᱟᱜ ᱠᱟᱱ ᱜᱮᱭᱟ, ᱱᱚᱣᱟ ᱛᱮᱯᱮ ᱵᱟᱰᱟᱭ ᱫᱟᱲᱮᱭᱟᱜ ᱠᱟᱱ ᱜᱮᱭᱟ, ᱡᱟᱦᱟᱸ ᱫᱚ ᱱᱚᱜᱼᱚᱭ ᱯᱟᱨᱚᱢᱮᱱ ᱳᱭᱮᱥᱴ ᱵᱮᱝᱜᱚᱞ ᱯᱩᱨᱩᱞᱤᱭᱟᱹ ᱡᱮᱞᱟ ᱨᱮᱭᱟᱜ ᱵᱳᱨᱳ ᱛᱷᱟᱱᱟ ᱨᱮᱱᱟᱜ ᱵᱳᱨᱳ ᱯᱟᱛᱟ ᱨᱮ ᱡᱟᱦᱟᱸ ᱥᱮᱸᱜᱮᱞ ᱚᱵᱷᱤᱭᱟᱱ ᱤᱫᱤ ᱠᱟᱛᱮᱫ ᱱᱚᱣᱟ ᱵᱳᱨᱳ ᱯᱟᱛᱟ ᱨᱮᱱ ᱢᱤᱫ ᱯᱟᱹᱞᱩ ᱯᱟᱛᱟ ᱠᱚᱢᱤᱴᱤ ᱭᱟᱜ ᱠᱩᱨᱩᱢᱩᱴᱩ ᱛᱮ ᱡᱟᱦᱟᱸ ᱥᱮᱸᱜᱮᱞ ᱚᱵᱷᱤᱭᱟᱱ ᱪᱮᱛᱟᱱ ᱢᱟᱱᱮ ᱵᱮᱵᱟᱹᱲᱤᱡ ᱠᱟᱹᱢᱤ ᱦᱩᱭᱱᱟ, ᱱᱚᱣᱟ ᱥᱟᱱᱟᱢ ᱦᱚᱲ ᱵᱚᱱ ᱧᱮᱞ ᱫᱟᱲᱮᱭᱟᱜ ᱠᱟᱱ ᱜᱮᱭᱟ᱾ ᱛᱚ ᱦᱳᱭ, ᱤᱧ ᱩᱱᱤ ᱡᱟᱦᱟᱸᱭ ᱥᱳᱥᱟᱞ ᱢᱤᱰᱤᱭᱟ ᱨᱮᱯᱮ ᱧᱮᱞᱤᱧ ᱠᱟᱱᱟ, ᱡᱟᱦᱟᱸ ᱢᱚᱦᱟᱫᱮᱵ ᱢᱟᱱᱰᱤ ᱱᱚᱣᱟ ᱵᱷᱤᱰᱤᱭᱳ ᱯᱷᱩᱴᱮᱡᱽ ᱮ ᱵᱮᱱᱟᱣ ᱟᱠᱟᱫ ᱫᱚ, ᱡᱮ ᱥᱩᱫᱷᱟᱝᱥᱩ ᱥᱚᱨᱮᱱ ᱛᱤᱦᱤᱧ ᱞᱮ ᱥᱟᱵ ᱟᱠᱟᱫᱮᱭᱟ, ᱦᱳᱭ, ᱩᱱᱤ ᱫᱚ ᱠᱷᱩᱫ ᱤᱧ ᱠᱟᱹᱱᱟᱹᱧ᱾ ᱛᱚ ᱛᱤᱦᱤᱧ ᱟᱯᱮ ᱠᱚ ᱡᱟᱱᱠᱟᱨᱤ ᱞᱟᱹᱜᱤᱫ, ᱵᱟᱰᱟᱭ ᱦᱚᱪᱚ ᱞᱟᱹᱜᱤᱫ ᱪᱮᱫ ᱞᱮᱠᱟᱨᱮ ᱱᱚᱣᱟ ᱜᱷᱚᱴᱚᱱᱟ ᱜᱷᱚᱴᱟᱣᱱᱟ, ᱱᱚᱣᱟ ᱯᱩᱥᱴᱟᱹᱣ ᱥᱟᱺᱦᱤᱡ ᱤᱧ ᱢᱟᱲᱟᱝ ᱤᱧ ᱞᱟᱹᱭ ᱟᱯᱮᱭᱟ᱾ ᱛᱚ ᱛᱤᱦᱤᱧ ᱱᱚᱣᱟ ᱵᱳᱨᱳ ᱯᱟᱛᱟ ᱨᱮ ᱧᱤᱫᱟᱹ ᱯᱟᱛᱟ ᱯᱟᱨᱚᱢ ᱠᱟᱛᱮᱫ ᱥᱮᱛᱟᱜ ᱵᱮᱲᱟ ᱚᱠᱛᱚ ᱡᱟᱦᱟᱸᱭ ᱵᱷᱟᱨᱚᱛ ᱫᱤᱥᱚᱢ ᱨᱮ ᱟᱹᱫᱤᱵᱟᱹᱥᱤ ᱠᱚ ᱵᱟᱧᱪᱟᱜ ᱞᱟᱹᱜᱤᱫ, ᱟᱹᱫᱤᱵᱟᱹᱥᱤ ᱠᱚ ᱡᱩᱢᱤᱫᱚᱜ ᱞᱟᱹᱜᱤᱫ, ᱟᱹᱫᱤᱵᱟᱹᱥᱤ ᱪᱮᱛᱟᱱ ᱨᱮ ᱪᱤᱱᱛᱟᱹ ᱵᱷᱟᱵᱽᱱᱟ ᱵᱚᱫᱚᱞ ᱞᱟᱹᱜᱤᱫ ᱛᱤᱦᱤᱧ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱᱟᱜ ᱠᱩᱨᱩᱢᱩᱴᱩ ᱛᱮ ᱡᱟᱦᱟᱸ ᱯᱟᱹᱨᱪᱤ ᱦᱟᱹᱴᱤᱧᱚᱜ ᱠᱟᱱᱟ, ᱡᱟᱦᱟᱸ ᱫᱚ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱟᱨ ᱫᱮᱣᱟᱞ ᱞᱤᱠᱷᱚᱱ ᱦᱚᱸ ᱱᱚᱣᱟ ᱪᱟᱞᱟᱜ ᱠᱟᱱ ᱜᱮᱭᱟ᱾ ᱛᱚ ᱱᱚᱣᱟ ᱦᱤᱰᱵᱤᱞ ᱟᱞᱮ ᱩᱱᱠᱩ ᱥᱮᱸᱜᱮᱞ ᱚᱵᱷᱤᱭᱟᱱ ᱠᱟᱹᱢᱤᱭᱟᱹ ᱠᱚ ᱥᱟᱞᱟᱜ ᱜᱚᱲᱚ ᱤᱧ ᱮᱢᱟᱫ ᱠᱚᱣᱟ᱾ ᱟᱨ ᱜᱚᱲᱚ ᱞᱮᱠᱟᱛᱮ ᱱᱚᱣᱟ ᱯᱟᱹᱨᱪᱤ ᱦᱚᱸ ᱡᱟᱦᱟᱸ ᱡᱟᱦᱟᱸᱭ ᱠᱚ ᱵᱳᱨᱳ ᱯᱟᱛᱟ ᱨᱮᱵᱚᱱ ᱦᱮᱡ ᱟᱠᱟᱱᱟ, ᱡᱟᱦᱟᱸ ᱫᱚ ᱵᱳᱨᱳ ᱯᱟᱛᱟ ᱨᱮᱱᱟᱜ ᱪᱳᱣᱢᱟᱛᱷᱟ, ᱡᱟᱦᱟᱸ ᱵᱤᱨ ᱵᱟᱱᱴᱟ ᱥᱤᱫᱩ ᱢᱩᱨᱢᱩ, ᱠᱟᱹᱱᱩ ᱢᱩᱨᱢᱩ ᱛᱟᱹᱠᱤᱱᱟᱜ ᱢᱩᱴᱷᱟᱹᱱ ᱢᱮᱱᱟᱜᱼᱟ, ᱚᱸᱰᱮ ᱩᱱᱠᱩ ᱥᱮᱸᱜᱮᱞ ᱠᱩᱨᱢᱤ ᱠᱚ ᱥᱟᱸᱜᱮ ᱫᱷᱟᱨᱟ ᱢᱚᱦᱤᱞᱟ ᱯᱩᱨᱩᱥ ᱢᱮᱥᱟ ᱠᱟᱛᱮᱫ, ᱡᱟᱦᱟᱸ ᱫᱚ ᱥᱮᱸᱜᱮᱞ ᱚᱵᱷᱤᱭᱟᱱᱟᱜ ᱥᱮᱸᱜᱮᱞ ᱴᱩᱯᱤ ᱦᱚᱨᱚᱜ ᱠᱟᱛᱮᱫ ᱚᱸᱰᱮ ᱢᱟᱹᱡᱷᱤ ᱵᱚ ᱵᱚᱫᱚᱞ ᱠᱚᱣᱟ, ᱟᱹᱛᱩ ᱵᱚᱱ ᱵᱟᱧᱪᱟᱣᱟ, ᱱᱚᱣᱟ ᱨᱮᱱᱟᱜ ᱯᱟᱹᱨᱪᱤ ᱦᱟᱹᱴᱤᱧᱚᱜ ᱠᱟᱱ ᱛᱟᱦᱮᱱᱟ᱾ ᱢᱮᱱᱠᱷᱟᱱ ᱤᱧ ᱠᱚ ᱧᱟᱢ ᱠᱤᱫᱤᱧ ᱠᱷᱟᱱ ᱤᱧᱟᱹᱜ ᱜᱚᱲᱚ ᱧᱟᱢ ᱞᱟᱹᱜᱤᱫ ᱛᱮ ᱩᱱᱠᱩ ᱠᱚ ᱤᱫᱤ ᱠᱤᱫᱤᱧᱟ ᱵᱩᱨᱩᱰᱤ, ᱡᱟᱦᱟᱸ ᱯᱟᱹᱞᱩ ᱴᱩᱰᱩᱣᱟᱜ ᱯᱟᱛᱟ ᱦᱩᱭᱩᱜ᱾ ᱛᱚ ᱚᱸᱰᱮ ᱟᱞᱮ ᱵᱟᱨ ᱯᱮ ᱦᱚᱲ ᱦᱩᱱᱟᱹᱝ ᱞᱮ ᱪᱟᱞᱟᱣᱟ᱾ ᱛᱚ ᱚᱸᱰᱮ ᱯᱟᱹᱨᱪᱤ ᱦᱟᱹᱴᱤᱧ ᱞᱮ ᱫᱷᱩᱨᱟᱹᱣᱱᱟ᱾ ᱯᱟᱹᱨᱪᱤ ᱦᱟᱹᱴᱤᱧ ᱦᱟᱹᱴᱤᱧ ᱛᱮ ᱚᱸᱰᱮ ᱢᱤᱫ ᱜᱚᱢᱠᱮ ᱤᱧᱮ ᱧᱟᱢ ᱠᱤᱫᱤᱧᱟ᱾ ᱧᱟᱢ ᱛᱚᱨᱟ ᱤᱧᱟᱹᱜ ᱱᱟᱢᱵᱟᱨᱮ ᱠᱚᱭ ᱠᱮᱫᱮᱭᱟ, ᱱᱟᱢᱵᱟᱨᱤᱧ ᱮᱢᱟ ᱫᱮᱭᱟ᱾ ᱟᱨᱮ ᱞᱟᱹᱭ ᱠᱮᱜᱼᱟᱭ, ᱟᱢ ᱥᱟᱞᱟᱜ ᱯᱷᱳᱱ ᱛᱤᱧ ᱨᱚᱯᱚᱲᱟ, ᱡᱟᱦᱟᱸ ᱱᱚᱜᱼᱚᱭ ᱯᱟᱹᱨᱪᱤᱢ ᱦᱟᱹᱴᱤᱧᱮᱫ ᱫᱚ, ᱱᱚᱣᱟ ᱨᱮᱱᱟᱜ ᱟᱢ ᱥᱚᱴᱷᱤᱠ ᱡᱚᱵᱟᱵ ᱮᱢ ᱞᱟᱜᱟᱣ ᱢᱮᱭᱟ᱾ ᱤᱧᱤᱧ ᱢᱮᱛᱟ ᱫᱮᱭᱟ, ᱱᱤᱥᱪᱚᱭᱤᱧ ᱮᱢᱟ, ᱟᱢ ᱯᱷᱳᱱ ᱢᱮ᱾ ᱤᱱᱟᱹ ᱠᱤ ᱵᱟᱫ ᱡᱟᱦᱟᱸ ᱱᱩᱭ ᱜᱚᱢᱠᱮ ᱠᱤᱪᱷᱩ ᱠᱷᱚᱱ ᱯᱚᱨ ᱯᱟᱞᱩ ᱴᱩᱰᱩ ᱠᱚᱢᱤᱴᱤ, ᱯᱩᱨᱟᱹ ᱠᱚᱢᱤᱴᱤ ᱠᱷᱚᱱᱟᱜ ᱮᱞᱟᱣᱩᱱᱥ ᱠᱮᱫᱟ ᱠᱚ, ᱵᱟᱝᱢᱟ ᱯᱟᱞᱩ ᱯᱟᱛᱟ ᱠᱚᱢᱤᱴᱤ ᱨᱮᱱ ᱡᱟᱦᱟᱸᱭ ᱵᱷᱚᱞᱮᱱᱴᱤᱭᱟᱨ ᱠᱚ ᱵᱟᱰᱟᱭ ᱦᱚᱪᱚ ᱠᱮᱫ ᱠᱚᱣᱟ, ᱱᱤᱛ ᱟᱵᱚ ᱱᱚᱰᱮ ᱥᱮᱸᱜᱮᱞ, ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱪᱟᱢᱪᱟ ᱵᱮᱞᱪᱟ ᱠᱚ ᱦᱮᱡ ᱟᱠᱟᱱᱟ ᱟᱨ ᱢᱟᱹᱡᱷᱤ ᱵᱚ ᱵᱚᱫᱚᱞ ᱠᱚᱣᱟ, ᱡᱟ ᱯᱟᱹᱨᱪᱤ ᱠᱚ ᱦᱟᱹᱴᱤᱧᱮᱜᱼᱟ, ᱩᱱᱠᱩ ᱥᱟᱵ ᱠᱚᱯᱮ, ᱥᱟᱵ ᱠᱟᱛᱮ ᱚᱯᱷᱤᱥ ᱛᱮ ᱟᱹᱜᱩ ᱠᱚᱯᱮ᱾ ᱱᱚᱣᱟ ᱠᱚᱢᱤᱴᱤ ᱯᱟᱥᱴᱟ ᱥᱮᱫ ᱠᱷᱚᱱ ᱱᱚᱝᱠᱟ ᱮᱞᱟᱣᱩᱱᱥ ᱦᱩᱭᱱᱟ᱾ ᱛᱚ ᱚᱱᱟ ᱞᱮᱠᱟᱛᱮ ᱠᱷᱟᱱᱮᱠ ᱛᱟᱭᱚᱢ ᱩᱱᱠᱩ ᱠᱚᱢᱤᱴᱤ ᱨᱮᱱ ᱠᱚᱲᱟ ᱠᱚ ᱠᱚ ᱪᱟᱞᱟᱣ ᱮᱱᱟ᱾ ᱵᱷᱤᱰᱤᱭᱳ ᱯᱷᱩᱴᱮᱡᱽ ᱨᱮ ᱟᱵᱚ ᱵᱚᱱ ᱧᱮᱞ ᱫᱟᱲᱮᱭᱟᱜ ᱠᱟᱫᱟ ᱡᱮ ᱤᱧ ᱥᱟᱵ ᱠᱟᱛᱮ ᱠᱮᱲᱮ ᱵᱮᱴᱮ ᱚᱯᱷᱤᱥ ᱛᱮᱠᱚ ᱟᱹᱜᱩ ᱠᱤᱫᱤᱧᱟ, ᱡᱟᱦᱟᱸ ᱫᱚ ᱯᱩᱨᱟᱹ ᱵᱷᱤᱰᱤᱭᱳᱭ ᱠᱚᱵᱷᱟᱨ ᱠᱮᱜᱼᱟ ᱢᱚᱦᱟᱫᱮᱵ ᱢᱟᱱᱰᱤ, ᱴᱨᱟᱠ ᱰᱨᱟᱭᱵᱷᱟᱨ ᱫᱤᱥᱚᱢ ᱫᱟᱬᱟᱱ ᱟᱹᱲᱭᱟᱹ᱾ ᱛᱚ ᱚᱱᱠᱟᱛᱮ ᱤᱧ ᱠᱚᱢᱤᱴᱤ ᱚᱯᱷᱤᱥ ᱠᱚ ᱟᱹᱜᱩ ᱠᱤᱫᱤᱧᱟ᱾ ᱠᱚᱢᱤᱴᱤ ᱚᱯᱷᱤᱥ ᱨᱮ ᱤᱧ ᱪᱮᱛᱟᱱ ᱟᱹᱜᱩ ᱟᱹᱜᱩ ᱛᱮᱜᱮ ᱟᱹᱰᱤ ᱨᱚᱠᱚᱢ ᱵᱮᱰ ᱞᱮᱝᱜᱩᱭᱮᱡᱽ ᱠᱚ ᱵᱮᱵᱚᱦᱟᱨ ᱠᱮᱜᱼᱟ, ᱟᱹᱰᱤ ᱞᱮᱠᱟᱱ ᱜᱟᱹᱞᱤ ᱜᱟᱞᱟᱡᱽ ᱠᱚ ᱮᱢ ᱠᱮᱜᱼᱟ, ᱡᱟᱦᱟᱸ ᱫᱚ ᱯᱟᱛᱟ ᱵᱷᱤᱲ ᱠᱟᱨᱚᱱ ᱛᱮ ᱚᱱᱟ ᱵᱷᱤᱰᱤᱭᱳ ᱯᱷᱩᱴᱮᱡᱽ ᱨᱮ ᱥᱩᱴᱷᱟᱹᱢ ᱵᱟᱭ ᱟᱸᱡᱚᱢᱚᱜ ᱠᱟᱱ ᱛᱟᱦᱮᱱᱟ᱾ ᱛᱚ ᱱᱚᱣᱟ ᱠᱚᱢᱤᱴᱤ ᱚᱯᱷᱤᱥ ᱨᱮ ᱫᱩᱲᱩᱵ ᱠᱟᱛᱮᱫ ᱤᱧ ᱟᱹᱰᱤ ᱞᱮᱠᱟᱱ ᱨᱚᱲ ᱨᱚᱲ ᱢᱟᱸᱜᱟᱞ ᱠᱤᱫᱤᱧᱟ ᱠᱚ ᱡᱮ ᱥᱟᱶᱛᱟ ᱥᱚᱢᱟᱡᱽ ᱟᱯᱮ ᱜᱮᱯᱮ ᱵᱟᱹᱲᱤᱡ ᱮᱫᱟ, ᱟᱯᱮ ᱜᱮᱯᱮ ᱪᱷᱤᱛᱤ ᱵᱤᱛᱤ ᱮᱫᱟ, ᱥᱟᱞᱠᱷᱟᱱ ᱢᱩᱨᱢᱩ ᱜᱮ ᱪᱷᱤᱛᱤ ᱵᱤᱛᱤ ᱮᱫᱟ, ᱥᱟᱞᱠᱷᱟᱱ ᱵᱟᱹᱦᱩ ᱫᱚ ᱢᱩᱸᱰᱟᱹ ᱵᱟᱹᱦᱩ ᱠᱟᱱᱟᱭ, ᱟᱯᱮ ᱜᱮ ᱢᱩᱸᱰᱟᱹ ᱠᱚᱣᱟᱜ ᱫᱷᱚᱨᱚᱢ ᱯᱮ ᱟᱯᱱᱟᱨ ᱟᱠᱟᱫᱟ, ᱥᱟᱱᱛᱟᱲ ᱥᱚᱢᱟᱡᱽ ᱨᱮ ᱵᱤᱵᱷᱨᱟᱱᱛᱤ ᱯᱮ ᱥᱨᱤᱥᱴᱤᱭᱮᱫᱟ, ᱥᱟᱱᱛᱟᱲ ᱥᱚᱢᱟᱡᱽ ᱨᱮ ᱟᱯᱮ ᱯᱮ ᱦᱟᱹᱴᱤᱧᱮᱫ ᱠᱚᱣᱟ, ᱟᱯᱮ ᱫᱚ ᱫᱟᱞ ᱯᱮ ᱦᱩᱭᱩᱜᱼᱟ, ᱟᱯᱮ ᱫᱚ ᱯᱩᱞᱤᱥ ᱨᱮ ᱦᱮᱯᱟᱡᱚᱛ ᱠᱚᱯᱮ ᱦᱩᱭᱩᱜᱼᱟ᱾ ᱟᱹᱰᱤ ᱠᱤᱪᱷᱩ ᱡᱟᱦᱟᱸ ᱫᱚ ᱤᱧ ᱞᱟᱹᱭ ᱦᱚᱸ ᱵᱟᱹᱧ ᱥᱚᱢᱵᱷᱚᱵ ᱫᱟᱲᱮᱭᱟᱜ ᱠᱟᱱᱟ᱾ ᱛᱚ ᱱᱚᱝᱠᱟᱱᱟᱜ ᱦᱩᱢᱠᱤ ᱟᱨ ᱫᱷᱩᱢᱠᱤ ᱡᱟᱦᱟᱸ ᱫᱚ ᱟᱵᱚ ᱵᱚᱨᱚ ᱯᱟᱛᱟ ᱨᱮ ᱡᱟᱦᱟᱸ ᱵᱚᱱ ᱧᱮᱞ ᱟᱠᱟᱫ ᱦᱟᱨᱮᱠ ᱥᱟᱞ ᱜᱮ, ᱟᱨ ᱥᱟᱹᱨᱤ ᱫᱷᱚᱨᱚᱢ ᱱᱩᱭ ᱢᱚᱦᱟᱫᱮᱵ ᱢᱟᱱᱰᱤᱭᱟᱜ ᱡᱟᱦᱟᱸ ᱥᱟᱶᱛᱟ ᱟᱵᱮᱱ ᱤᱭᱩᱴᱩᱵᱽ ᱪᱮᱱᱮᱞ ᱨᱮ ᱩᱱᱤ ᱥᱟᱞᱟᱜ ᱤᱱᱴᱟᱨᱵᱷᱤᱭᱩ ᱦᱟᱛᱟᱣ ᱠᱟᱛᱮ ᱞᱟᱹᱭ ᱠᱟᱭ, ᱱᱚᱣᱟ ᱨᱮᱯᱮ ᱟᱸᱡᱚᱢ ᱫᱟᱲᱮ ᱠᱮᱭᱟ ᱡᱮ ᱛᱤᱦᱤᱧ ᱵᱚᱨᱚ ᱯᱟᱛᱟ ᱨᱮᱫᱚ, ᱥᱟᱹᱨᱤ ᱫᱷᱚᱨᱚᱢ ᱦᱚᱲᱟᱜ ᱯᱟᱛᱟ ᱨᱮᱫᱚ ᱦᱟᱺᱰᱤ ᱯᱟᱹᱣᱨᱟᱹ ᱫᱚ ᱡᱟᱭ ᱡᱩᱜᱽ ᱜᱮ ᱮᱞᱟᱣ ᱛᱟᱦᱮᱱᱟ᱾ ᱦᱟᱺᱰᱤ ᱯᱟᱹᱣᱨᱟᱹ ᱵᱟᱠᱷᱟᱱ ᱫᱚ ᱢᱮᱞᱟ ᱵᱟᱝ ᱦᱩᱭᱩᱜᱼᱟ, ᱯᱟᱛᱟ ᱵᱟᱭ ᱦᱩᱭᱩᱜᱼᱟ᱾ ᱛᱚ ᱚᱱᱟ ᱠᱟᱨᱚᱱ ᱛᱮ ᱚᱸᱰᱮᱱ ᱠᱚ ᱟᱹᱰᱤᱜᱟᱱ ᱠᱚᱢᱤᱴᱤ ᱥᱟᱞᱟᱜ ᱛᱮ ᱵᱩᱞ ᱢᱟᱛᱟᱞ ᱠᱚ ᱦᱚᱲ ᱠᱚ ᱛᱟᱦᱮᱸ ᱠᱟᱱᱟ, ᱡᱟᱦᱟᱸ ᱫᱚ ᱵᱩᱞ ᱢᱟᱛᱟᱞᱟᱜ ᱠᱤᱨᱛᱤ ᱠᱚᱞᱟᱯ ᱫᱚ ᱟᱵᱚ ᱵᱚᱱ ᱵᱟᱲᱟᱭ ᱜᱮᱭᱟ, ᱚᱞᱯᱚ ᱛᱮᱜᱮ ᱩᱱᱠᱩᱣᱟᱜ ᱵᱚᱦᱚᱜ ᱞᱚᱞᱚᱜᱼᱟ, ᱡᱟᱦᱟᱸ ᱫᱚ ᱤᱧ ᱪᱮᱛᱟᱱ ᱟᱠᱨᱚᱢᱚᱱ ᱞᱟᱹᱜᱤᱫ ᱦᱚᱸᱠᱚ ᱠᱷᱮᱲᱮᱫ ᱠᱟᱱ ᱛᱟᱦᱮᱱᱟ᱾ ᱛᱚ ᱱᱚᱜᱼᱚᱭ ᱡᱮ ᱢᱚᱦᱟᱫᱮᱵ ᱢᱟᱱᱰᱤ ᱱᱚᱰᱮᱭ ᱥᱮᱴᱮᱨ ᱦᱚᱴᱚ ᱠᱟᱫᱤᱧᱟ ᱟᱨ ᱞᱟᱹᱭ ᱠᱮᱜᱼᱟᱭ, ᱱᱩᱭ ᱜᱮ ᱥᱩᱫᱷᱟᱝᱥᱩ ᱥᱚᱨᱮᱱ, ᱱᱩᱭ ᱜᱮ ᱥᱳᱥᱟᱞ ᱢᱤᱰᱤᱭᱟ ᱨᱮ ᱟᱹᱰᱤ ᱦᱩᱠᱟᱹᱭᱟ, ᱛᱤᱦᱤᱧ ᱫᱚ ᱵᱮᱥ ᱴᱷᱤᱠ ᱱᱩᱭ ᱫᱚ ᱮᱢᱟᱭ ᱦᱩᱭᱩᱜᱼᱟ᱾ ᱞᱮᱠᱤᱱ ᱚᱱᱟ ᱠᱮ ᱵᱟᱫ ᱚᱸᱰᱮ ᱢᱚᱦᱟᱫᱮᱵ ᱢᱟᱱᱰᱤᱭᱟᱜ ᱵᱷᱤᱰᱤᱭᱳ ᱯᱷᱩᱴᱮᱡᱽ ᱟᱵᱚ ᱵᱟᱵᱚ ᱧᱟᱢᱮᱫ ᱛᱟᱭᱟ᱾ ᱮᱸᱰᱮᱠᱷᱟᱱ ᱢᱚᱦᱟᱫᱮᱵ ᱢᱟᱱᱰᱤ ᱚᱠᱟᱭᱮᱱᱟᱭ? ᱛᱮᱦᱮᱧ ᱢᱚᱦᱟᱫᱮᱵ ᱢᱟᱱᱰᱤ ᱥᱮ ᱚᱸᱰᱮ ᱯᱟᱹᱞᱩ ᱯᱟᱛᱟ ᱠᱚᱢᱤᱴᱤ ᱠᱚ ᱵᱟᱲᱟᱭ ᱠᱮᱜᱼᱟ, ᱛᱮᱦᱮᱧ ᱟᱨᱦᱚᱸ ᱯᱟᱹᱨᱪᱤ ᱠᱚ ᱦᱟᱹᱴᱤᱧᱟ᱾ ᱩᱱᱠᱩ ᱯᱟᱹᱨᱪᱤ ᱦᱟᱹᱴᱤᱧ ᱵᱚᱱᱫᱚ ᱠᱚ ᱞᱟᱹᱜᱤᱫ, ᱩᱱᱠᱩ ᱟᱨᱚ ᱠᱚᱢᱤᱴᱤ ᱚᱯᱷᱤᱥ ᱛᱮ ᱟᱹᱜᱩ ᱠᱚ ᱞᱟᱹᱜᱤᱫ ᱢᱚᱦᱟᱫᱮᱵ ᱢᱟᱱᱰᱤ ᱥᱟᱞᱟᱜ ᱛᱮ ᱥᱩᱨᱡᱚᱠᱟᱱᱛᱚ ᱪᱤᱞᱤ ᱠᱟᱱᱟᱭ, ᱡᱟᱦᱟᱸᱭ ᱫᱚ ᱩᱱᱤ ᱯᱟᱹᱨᱪᱤ ᱠᱚᱭ ᱨᱮᱡ ᱮᱫ ᱠᱚᱣᱟ᱾ ᱥᱟᱶᱛᱮ ᱟᱭᱢᱟ ᱦᱚᱲ ᱚᱸᱰᱮ ᱚᱱᱟ ᱥᱤᱫᱩ ᱢᱩᱨᱢᱩ ᱢᱩᱴᱷᱟᱹᱱ ᱴᱷᱮᱱ ᱚᱱᱟ ᱪᱚᱠ ᱨᱮ ᱥᱮᱴᱮᱨ ᱠᱟᱛᱮ ᱩᱱᱠᱩ ᱫᱚ ᱩᱱᱠᱩ ᱨᱮᱡ ᱢᱚᱦᱤᱞᱟ ᱯᱩᱨᱩᱥ ᱠᱚ ᱚᱸᱰᱮ ᱠᱷᱚᱱ ᱥᱮᱸᱜᱮᱞ ᱠᱚᱨᱢᱤ ᱫᱷᱚᱢᱠᱟᱣ ᱪᱚᱢᱠᱟᱣ ᱠᱟᱛᱮ ᱩᱱᱠᱩ ᱚᱱᱟ ᱵᱚᱱᱫᱚ ᱠᱚᱨᱮᱱᱟᱜ ᱠᱟᱹᱢᱤ ᱦᱚᱨᱟ ᱠᱚ ᱪᱷᱩᱴᱟᱹᱣ ᱮᱱᱟ᱾ ᱛᱚ ᱤᱧ ᱢᱮᱱᱟ ᱠᱚᱢᱤᱴᱤ ᱚᱯᱷᱤᱥ ᱨᱮ ᱢᱤᱱᱟᱹᱧᱟ, ᱞᱮᱠᱤᱱ ᱮᱠᱟᱭ ᱜᱤᱧ ᱛᱟᱦᱮᱸ ᱠᱟᱱᱟ᱾ ᱢᱮᱱᱠᱷᱟᱱ ᱤᱧ ᱞᱮᱠᱟ ᱤᱧ ᱥᱟᱞᱟᱜ ᱛᱮ ᱡᱟᱦᱟᱸ ᱜᱟᱨᱡᱟ ᱜᱟᱨᱡᱤ ᱠᱚ ᱨᱚᱲᱮᱫ ᱛᱟᱦᱮᱱᱟ, ᱚᱱᱟ ᱢᱟᱹᱡᱷᱤ ᱵᱚ ᱵᱚᱫᱚᱞ ᱠᱚᱣᱟ, ᱚᱱᱟ ᱨᱮᱱᱟᱜ ᱡᱚᱵᱟᱵ ᱫᱤᱦᱤ ᱞᱟᱹᱜᱤᱫ ᱤᱧᱤᱧ ᱢᱮᱛᱟᱫ ᱠᱚᱣᱟ, ᱟᱯᱮ ᱡᱟᱦᱟᱸ ᱞᱮᱠᱟ ᱯᱮ ᱫᱷᱚᱢᱠᱟᱣᱤᱧ ᱠᱟᱱᱟ, ᱪᱚᱢᱠᱟᱣᱤᱧ ᱠᱟᱱᱟ, ᱚᱱᱟ ᱦᱤᱥᱟᱹᱵ ᱛᱮ ᱤᱧ ᱵᱟᱹᱧ ᱞᱟᱹᱭ ᱫᱟᱲᱮᱭᱟᱜᱼᱟ᱾ ᱯᱮᱭᱟᱨ ᱥᱮ ᱢᱤᱛᱟᱹᱧ ᱯᱮ, ᱟᱯᱮ ᱡᱩᱫᱤ ᱡᱟᱱᱠᱟᱨᱤ ᱵᱟᱲᱟᱭ ᱥᱟᱱᱟᱭᱮᱫ ᱯᱮ ᱱᱚᱣᱟ ᱨᱮᱱᱟᱜ ᱪᱮᱫ, ᱟᱨ ᱯᱩᱥᱴᱟᱹᱣ ᱥᱟᱺᱦᱤᱡ ᱱᱚᱣᱟ ᱦᱮᱱᱰᱵᱤᱞ ᱨᱮ, ᱱᱚᱣᱟ ᱯᱟᱹᱨᱪᱤ ᱨᱮ ᱚᱞ ᱢᱮᱱᱟᱜᱼᱟ, ᱢᱟᱹᱡᱷᱤ ᱵᱚᱫᱚᱞ ᱥᱮ ᱟᱹᱛᱩ ᱵᱟᱧᱪᱟᱣ ᱪᱮᱫᱟᱜ, ᱪᱮᱫ ᱞᱟᱹᱜᱤᱫ? ᱛᱚ ᱩᱱᱠᱩ ᱚᱱᱟ ᱵᱟᱝ ᱯᱟᱲᱦᱟᱣ ᱠᱟᱛᱮ ᱢᱟᱹᱡᱷᱤ ᱵᱚ ᱵᱚᱫᱚᱞ ᱨᱮᱱᱟᱜ ᱠᱟᱛᱷᱟ ᱠᱚ ᱟᱣᱟᱡᱽ ᱠᱚ ᱨᱟᱠᱟᱵ ᱮᱫᱟ᱾ ᱪᱮᱫᱟᱜ? ᱞᱮᱠᱤᱱ ᱟᱠᱚ ᱱᱩᱱᱟᱹᱜ ᱠᱚ ᱜᱟᱨᱡᱟᱜ ᱠᱟᱱ ᱛᱟᱦᱮᱱᱟ, ᱤᱧ ᱵᱟᱹᱧ ᱨᱚᱲᱮᱫ ᱛᱟᱦᱮᱱᱟ᱾ ᱠᱟᱨᱚᱱ ᱱᱩᱠᱩ ᱵᱩᱞ ᱢᱟᱛᱟᱞ ᱢᱩᱨᱩᱠ ᱥᱟᱞᱟᱜ ᱵᱚᱠᱟᱣ ᱠᱟᱛᱮ ᱠᱳᱭ ᱞᱟᱵᱷ ᱵᱟᱭ ᱦᱩᱭᱩᱜᱼᱟ᱾ ᱛᱟᱭᱚᱢ ᱛᱷᱚᱲᱟ ᱜᱟᱱ ᱢᱚᱠᱟ ᱠᱚ ᱮᱢᱟᱫᱤᱧ ᱠᱷᱟᱱ ᱤᱧᱤᱧ ᱨᱚᱲ ᱠᱮᱫᱟ᱾ ᱨᱚᱲ ᱠᱮᱫ ᱵᱟᱫ ᱨᱮᱦᱚᱸ ᱟᱨᱚ ᱨᱟᱹᱦᱟᱹᱣ ᱨᱟᱹᱦᱟᱹᱣ ᱨᱟᱹᱦᱟᱹᱣ᱾ ᱞᱮᱠᱤᱱ ᱤᱧ ᱢᱮᱛᱟᱫ ᱠᱚᱣᱟᱹᱧ, ᱟᱯᱮ ᱥᱟᱹᱨᱤᱜᱮ ᱡᱩᱫᱤ ᱤᱧ ᱱᱚᱣᱟ ᱯᱟᱹᱨᱪᱤ ᱦᱟᱹᱴᱤᱧ ᱛᱮ, ᱱᱚᱣᱟ ᱯᱟᱹᱨᱪᱤ ᱵᱷᱤᱛᱤᱨ ᱨᱮ ᱵᱷᱩᱞ ᱢᱮᱱᱟᱜᱼᱟ, ᱟᱯᱮ ᱚᱱᱟ ᱞᱟᱹᱭᱟᱹᱧ ᱯᱮ, ᱵᱩᱡᱷᱟᱹᱣᱟᱹᱧ ᱯᱮ᱾ ᱟᱨ ᱪᱮᱫ ᱤᱧ ᱵᱩᱡᱽ ᱠᱟᱫᱟ ᱱᱚᱣᱟ ᱯᱟᱹᱨᱪᱤ ᱤᱫᱤ ᱠᱟᱛᱮ, ᱦᱮᱱᱰᱵᱤᱞ ᱤᱫᱤ ᱠᱟᱛᱮ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚᱱ ᱵᱟᱧᱪᱟᱣ ᱠᱚᱣᱟ, ᱱᱚᱣᱟ ᱨᱮᱱᱟᱜ ᱡᱩᱫᱤ ᱤᱧ ᱯᱮ ᱡᱚᱵᱟᱵ ᱫᱤᱦᱤ ᱦᱚᱪᱚᱧᱟ, ᱮᱸᱰᱮᱠᱷᱟᱱ ᱱᱚᱣᱟ ᱠᱚᱢᱤᱴᱤ ᱚᱯᱷᱤᱥ ᱨᱮ ᱢᱟᱭᱠᱨᱳᱯᱷᱳᱱ ᱥᱟᱵ ᱠᱟᱛᱮ ᱤᱧ ᱨᱚᱲᱟ᱾ ᱪᱮᱫᱟᱜ ᱥᱮ ᱟᱨᱚ ᱯᱟᱛᱟ ᱴᱟᱺᱰᱤ ᱨᱮ ᱟᱨᱚ 10 ᱡᱚᱱ ᱠᱚ ᱟᱸᱡᱚᱢᱟ, ᱩᱱᱠᱩ ᱦᱚᱸᱠᱚ ᱵᱤᱪᱟᱹᱨ ᱦᱚᱪᱚᱣᱟᱱ ᱤᱧ ᱛᱤᱱᱟᱹᱜ ᱴᱷᱤᱠ ᱤᱧ ᱠᱟᱹᱢᱤᱭᱮᱫᱟ ᱥᱮ ᱵᱷᱩᱞᱤᱧ ᱠᱟᱹᱢᱤᱭᱮᱫᱟ, ᱱᱚᱣᱟ ᱯᱟᱹᱨᱪᱤ ᱨᱮ ᱛᱤᱱᱟᱹᱜ ᱵᱮᱵᱟᱹᱲᱤᱡ ᱡᱤᱱᱤᱥ ᱢᱮᱱᱟᱜᱼᱟ᱾ ᱞᱮᱠᱤᱱ ᱢᱟᱭᱠᱨᱳ ᱵᱟᱠᱚ ᱮᱢᱟᱫᱤᱧᱟ᱾ ᱛᱚ ᱚᱸᱰᱮᱱᱟᱜ ᱵᱷᱤᱰᱤᱭᱳ ᱯᱷᱩᱴᱮᱡᱽ ᱫᱚ ᱡᱟᱹᱱᱤᱡ ᱱᱤᱛ ᱦᱚᱸ ᱵᱟᱝ ᱵᱷᱟᱭᱨᱟᱞ ᱟᱠᱟᱱᱟ, ᱢᱮᱱᱠᱷᱟᱱ ᱟᱹᱰᱤᱜᱟᱱ ᱦᱚᱲ ᱚᱸᱰᱮ ᱵᱷᱤᱰᱤᱭᱳ ᱯᱷᱩᱴᱮᱡᱽ ᱠᱚ ᱵᱮᱱᱟᱣ ᱟᱠᱟᱫᱟ, ᱵᱷᱤᱰᱤᱭᱳ ᱨᱮᱠᱚᱨᱰ ᱟᱠᱟᱫᱟ ᱠᱚ᱾ ᱢᱮᱱᱠᱷᱟᱱ ᱪᱮᱫ ᱠᱟᱨᱚᱱ ᱛᱮ ᱪᱚᱝ ᱟᱵᱚ ᱛᱟᱞᱟᱨᱮ ᱵᱷᱤᱰᱤᱭᱳ ᱦᱟᱸᱜ ᱦᱤᱡᱩᱜ ᱠᱟᱱᱟ ᱥᱮ ᱵᱟᱭ ᱦᱤᱡᱩᱜ ᱠᱟᱱᱟ, ᱥᱮ ᱦᱟᱹᱯᱤᱫ ᱨᱮᱜᱮ ᱛᱟᱦᱮᱱ ᱠᱟᱱᱟ, ᱚᱱᱟ ᱫᱚ ᱵᱟᱹᱧ ᱢᱮᱱ ᱠᱮᱭᱟ᱾ ᱛᱚ ᱮᱸᱰᱮᱠᱷᱟᱱ ᱢᱳᱵᱟᱭᱤᱞ ᱨᱮ ᱢᱚᱦᱟᱫᱮᱵ ᱢᱟᱱᱰᱤᱭᱟᱜ ᱡᱟᱦᱟᱸ ᱯᱷᱮᱥᱵᱩᱠ ᱯᱮᱡᱽ ᱨᱮᱭ ᱞᱟᱹᱭ ᱠᱮᱜᱼᱟ ᱡᱮ ᱥᱮᱸᱜᱮᱞ ᱠᱟᱹᱢᱤᱭᱟᱹ ᱠᱚ ᱵᱚᱨᱚ ᱯᱟᱛᱟ ᱠᱷᱚᱱᱟᱜ ᱞᱮ ᱞᱟᱜᱟ ᱴᱟᱺᱰᱤ ᱠᱮᱫ ᱠᱚᱣᱟ᱾ ᱛᱚ ᱞᱮᱠᱤᱱ ᱤᱧ ᱢᱟ ᱚᱸᱰᱮ ᱜᱮ ᱢᱤᱱᱟᱹᱧ, ᱚᱯᱷᱤᱥ ᱨᱮᱠᱚ ᱫᱚᱦᱚ ᱟᱠᱟᱫᱤᱧᱟ᱾ ᱢᱮᱱᱠᱷᱟᱱ ᱦᱟᱨ ᱫᱚ ᱚᱱᱟ ᱠᱟᱱᱟ, ᱡᱩᱠᱛᱤ ᱛᱚᱨᱠᱚ ᱛᱮ ᱡᱟᱦᱟᱸᱭᱮᱢ ᱫᱟᱹᱵᱲᱩᱡ ᱫᱟᱲᱮᱣᱟᱭᱟ, ᱚᱱᱟ ᱜᱮ ᱟᱥᱞᱤ ᱦᱟᱨ᱾ ᱟᱵᱚ ᱱᱚᱣᱟ ᱵᱤᱪᱟᱹᱨ ᱠᱟᱛᱮ ᱧᱮᱞ ᱢᱟ, ᱢᱤᱫᱴᱟᱝ ᱯᱷᱩᱴᱵᱚᱞ ᱢᱟᱴᱷ ᱨᱮ ᱟᱬᱜᱚ ᱠᱟᱛᱮ ᱡᱟᱦᱟᱸᱭ ᱵᱤᱯᱚᱠᱠᱷᱚ ᱡᱩᱫᱤ ᱵᱟᱭ ᱟᱬᱜᱚᱱᱟ, ᱱᱤᱨᱜᱳᱞ ᱠᱟᱛᱮ ᱫᱟᱲᱮᱭᱟᱭ, ᱚᱱᱟ ᱫᱟᱲᱮ ᱨᱮᱱᱟᱜ ᱫᱚ ᱨᱟᱹᱥᱠᱟᱹ ᱵᱟᱭ ᱛᱟᱦᱮᱱᱟ᱾ ᱛᱚ ᱚᱱᱟ ᱞᱮᱠᱟᱛᱮ ᱵᱟᱱᱟᱨ ᱴᱤᱢ ᱡᱩᱫᱤ ᱠᱤᱱ ᱛᱟᱦᱮᱱᱟ ᱟᱨ ᱠᱤᱱ ᱠᱷᱮᱞ ᱠᱟᱛᱮ ᱠᱤᱱ ᱫᱟᱲᱮᱭᱟᱜᱼᱟ ᱡᱟᱦᱟᱸᱭ, ᱚᱱᱟ ᱫᱚ ᱟᱹᱰᱤ ᱜᱚᱨᱵᱚ ᱛᱟᱦᱮᱱᱟ, ᱟᱹᱰᱤ ᱨᱟᱹᱥᱠᱟᱹ ᱛᱟᱦᱮᱱᱟ᱾ ᱛᱚ ᱛᱤᱦᱤᱧ ᱚᱱᱠᱟ ᱜᱮ ᱱᱚᱣᱟ ᱠᱚᱢᱤᱴᱤ ᱚᱯᱷᱤᱥ ᱨᱮᱱᱟᱜ ᱡᱟᱦᱟᱸ ᱡᱚᱵᱟᱵᱫᱤᱦᱤ ᱨᱮᱱᱟᱜ ᱠᱟᱛᱷᱟ ᱤᱧ ᱥᱟᱢᱟᱝ ᱠᱮᱜᱼᱟ, ᱢᱟᱹᱡᱷᱤ ᱵᱚᱫᱚᱞ ᱨᱮᱱᱟᱜ ᱟᱹᱛᱩ ᱵᱟᱧᱪᱟᱣ ᱨᱮᱱᱟᱜ, ᱡᱟᱦᱟᱸ ᱫᱚ ᱥᱟᱸᱜᱮ ᱟᱹᱛᱩ ᱜᱮ ᱢᱩᱨᱩᱠ ᱢᱟᱛᱟᱞ ᱢᱟᱹᱡᱷᱤ ᱵᱟᱵᱟ ᱢᱮᱱᱟᱜ ᱠᱚᱣᱟ, ᱟᱨ ᱱᱩᱠᱩ ᱥᱚᱢᱟᱡᱽ ᱵᱟᱧᱪᱟᱣ ᱨᱮ ᱠᱟᱹᱢᱤ ᱵᱟᱠᱚ ᱜᱚᱲᱚᱜ ᱠᱟᱱᱟ᱾ ᱛᱚ ᱱᱚᱣᱟ ᱨᱮᱱᱟᱜ ᱢᱮᱱ ᱡᱚᱥ ᱫᱚ ᱦᱩᱭᱩᱜ ᱠᱟᱱᱟ ᱢᱟᱹᱡᱷᱤ ᱵᱟᱵᱟᱣᱟᱜ ᱪᱤᱱᱛᱟᱹ ᱫᱷᱟᱨᱟ ᱵᱚᱫᱚᱞ ᱛᱟᱭ ᱦᱩᱭᱩᱜᱼᱟ᱾ ᱛᱤᱦᱤᱧ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱛᱤᱦᱤᱧ ᱚᱠᱟ ᱟᱹᱛᱩ ᱨᱮᱦᱚᱸ ᱵᱟᱠᱚ ᱜᱚᱲᱚᱜ ᱠᱟᱱᱟ᱾ ᱡᱟᱦᱟᱸ ᱫᱚ 2 ᱱᱚᱢᱵᱚᱨ ᱯᱚᱭᱮᱱᱴ ᱨᱮ ᱱᱚᱜᱼᱚᱭ ᱡᱟᱦᱟᱸ ᱢᱮᱱᱟᱜᱼᱟ, ᱦᱟᱥᱟ ᱵᱷᱟᱥᱟ, ᱥᱟᱱᱛᱟᱲᱤ ᱨᱟᱡᱽᱵᱷᱟᱥᱟ, ᱡᱟᱹᱛᱤ, ᱫᱷᱚᱨᱚᱢ, ᱨᱳᱡᱽᱜᱟᱨ ᱮᱢᱟᱱᱟᱜ ᱵᱟᱧᱪᱟᱣ ᱞᱟᱹᱜᱤᱫ ᱱᱩᱠᱩ ᱢᱟᱹᱡᱷᱤ ᱵᱟᱵᱟ ᱵᱟᱠᱚ ᱠᱟᱹᱢᱤ ᱠᱟᱱᱟ᱾ ᱛᱚ ᱤᱧᱤᱧ ᱢᱮᱛᱟᱫ ᱠᱚᱣᱟ ᱥᱮ ᱠᱩᱠᱞᱤᱧ ᱨᱟᱠᱟᱵ ᱠᱮᱜᱼᱟ ᱥᱮ ᱱᱚᱣᱟ ᱢᱟᱹᱡᱷᱤ ᱵᱟᱵᱟ ᱨᱮᱱᱟᱜ ᱵᱤᱪᱟᱹᱨᱤᱧ ᱥᱟᱢᱟᱝ ᱟᱫ ᱠᱚᱣᱟ᱾ ᱚᱸᱰᱮ ᱡᱟᱦᱟᱸ ᱞᱮᱠᱟᱧ ᱧᱮᱞᱮᱫ ᱠᱚᱣᱟ, ᱤᱧ ᱠᱷᱚᱱᱟᱜ ᱟᱹᱰᱤ ᱵᱚᱭᱚᱥᱟᱱ ᱦᱚᱲ ᱠᱚ ᱛᱟᱦᱮᱸ ᱠᱟᱱᱟ, ᱟᱨ ᱩᱱᱠᱩ ᱫᱚ ᱡᱟᱹᱱᱤᱡ ᱡᱟᱦᱟᱱ ᱢᱟᱥᱴᱟᱨ ᱰᱟᱠᱛᱟᱨ ᱦᱚᱲ ᱞᱮᱠᱟᱱ ᱦᱚᱲ ᱠᱚ ᱛᱟᱦᱮᱸ ᱠᱟᱱᱟ᱾ ᱪᱮᱫᱟᱜ ᱥᱮ ᱟᱹᱰᱤ ᱜᱟᱹᱠᱷᱩᱲᱟᱱ, ᱟᱹᱰᱤ ᱵᱩᱫᱽᱫᱷᱤᱡᱤᱵᱤ ᱠᱚ ᱛᱟᱦᱮᱸ ᱠᱟᱱᱟ᱾ ᱢᱮᱱᱠᱷᱟᱱ ᱩᱱᱠᱩ ᱛᱟᱞᱟᱨᱮ ᱱᱚᱣᱟ ᱠᱟᱛᱷᱟᱧ ᱨᱟᱠᱟᱵ ᱠᱮᱭᱟ, ᱛᱮᱦᱮᱧ ᱟᱵᱚ ᱠᱩᱲᱢᱤ ᱢᱟᱦᱟᱛᱚ ᱠᱚ ᱟᱹᱫᱤᱵᱟᱹᱥᱤ ᱵᱮᱱᱟᱜ ᱨᱮᱱᱟᱜ ᱠᱚ ᱠᱩᱨᱩᱢᱩᱴᱩᱭᱮᱫᱼᱟ, ᱟᱱᱫᱳᱞᱚᱱᱮᱫᱼᱟ ᱠᱚ, ᱢᱮᱱᱠᱷᱟᱱ ᱩᱱᱠᱩ ᱟᱵᱚ ᱡᱟᱹᱛᱤ ᱡᱩᱲᱩ ᱟᱞᱚ ᱠᱚ ᱨᱮᱡ ᱫᱟᱲᱮᱭᱟᱵᱚᱱ ᱢᱟ, ᱱᱚᱣᱟ ᱞᱟᱹᱜᱤᱫ ᱚᱠᱟ ᱟᱹᱛᱩ ᱨᱮ ᱢᱟᱹᱡᱷᱤ ᱵᱟᱵᱟ ᱦᱚᱛᱮᱡ ᱛᱮ ᱵᱤᱪᱟᱹᱨ ᱦᱩᱭᱩᱜ ᱠᱟᱱᱟ? ᱛᱮᱦᱮᱧ ᱥᱟᱱᱛᱟᱲᱤ ᱯᱟᱹᱨᱥᱤ ᱵᱷᱟᱨᱚᱛ ᱥᱚᱝᱵᱤᱫᱷᱟᱱ ᱨᱮ ᱡᱤᱛᱠᱟᱹᱨ ᱠᱟᱛᱮᱫ ᱦᱚᱸ ᱛᱮᱦᱮᱧ ᱠᱮᱡᱤ ᱠᱷᱚᱱᱟᱜ ᱯᱤᱡᱤ ᱦᱟᱹᱵᱤᱡ ᱚᱠᱟ ᱨᱟᱡᱽ ᱨᱮᱦᱚᱸ ᱥᱟᱱᱛᱟᱲᱤ ᱯᱟᱹᱨᱥᱤ ᱛᱮ ᱚᱞ ᱯᱟᱲᱦᱟᱣ ᱵᱟᱭ ᱪᱟᱞᱟᱜ ᱠᱟᱱᱟ᱾ ᱛᱮᱦᱮᱧ ᱱᱚᱣᱟ ᱞᱟᱹᱜᱤᱫ ᱚᱠᱟ ᱟᱹᱛᱩ ᱨᱮ ᱢᱟᱹᱡᱷᱤ ᱵᱟᱵᱟ ᱠᱚ ᱨᱚᱲ ᱠᱟᱱᱟ? ᱚᱠᱟ ᱟᱹᱛᱩ ᱨᱮᱠᱚ ᱢᱟᱹᱡᱷᱤ ᱵᱟᱵᱟ ᱠᱚ ᱵᱤᱪᱟᱹᱨ ᱠᱟᱱᱟ? ᱡᱚᱵᱟᱵ ᱵᱟᱹᱱᱩᱜᱼᱟ᱾ ᱱᱩᱠᱩ ᱦᱚᱲ ᱴᱷᱮᱱ ᱡᱚᱵᱟᱵ ᱵᱟᱹᱱᱩᱜᱼᱟ᱾ ᱛᱤᱱ ᱦᱚᱲ ᱡᱚᱵᱟᱵ ᱤᱧ ᱮᱢ ᱟᱠᱟᱫ ᱠᱚᱣᱟ, ᱠᱩᱞᱤ ᱟᱠᱟᱫ ᱠᱚᱣᱟᱹᱧ, ᱩᱱ ᱦᱚᱲ ᱠᱚ ᱫᱟᱱᱟᱝ ᱟᱠᱟᱱᱟ᱾ ᱠᱟᱨᱚᱱ ᱤᱧ ᱪᱮᱭᱟᱨ ᱨᱮ ᱤᱧ ᱥᱩᱢᱩᱝ ᱥᱟᱞᱟᱜ ᱛᱮ ᱟᱨ ᱵᱟᱨ ᱦᱚᱲ ᱠᱤᱱ ᱫᱩᱲᱩᱵ ᱛᱮ, ᱵᱟᱨᱭᱟ ᱪᱮᱭᱟᱨ ᱨᱮ ᱮᱠᱮᱨ ᱯᱚᱨ ᱮᱠ ᱠᱚ ᱫᱩᱲᱩᱵ ᱠᱟᱱ ᱛᱟᱦᱮᱱᱟ, ᱵᱟᱹᱠᱤ ᱠᱚ ᱥᱟᱱᱟᱢ ᱛᱤᱸᱜᱩ ᱠᱟᱛᱮ ᱠᱚ ᱛᱟᱦᱮᱸ ᱠᱟᱱᱟ᱾ ᱛᱚ ᱱᱩᱠᱩ ᱦᱚᱲ ᱡᱟᱦᱟᱸᱭ ᱡᱚᱵᱟᱵ ᱵᱟᱹᱱᱩᱜ ᱛᱟᱭᱟ ᱩᱱᱤ ᱯᱟᱹᱪᱚᱜ ᱠᱟᱱᱟ, ᱫᱚᱥᱨᱟ ᱟᱨᱚ ᱢᱟᱛᱟᱞᱮ ᱵᱚᱞᱚᱜ ᱠᱟᱱᱟ, ᱫᱚᱥᱨᱟ ᱟᱨ ᱵᱩᱫᱽᱫᱷᱤᱡᱤᱵᱤ ᱵᱚᱞᱚᱜ ᱠᱟᱱᱟ᱾ ᱛᱚ ᱱᱚᱝᱠᱟᱱᱟᱜ ᱠᱟᱛᱷᱟ ᱠᱚᱛᱷᱟ ᱛᱮ ᱜᱷᱚᱱᱴᱟ ᱰᱮᱲᱮᱠ ᱤᱧ ᱠᱚ ᱫᱚᱦᱚ ᱞᱤᱫᱤᱧᱟ᱾ ᱛᱚ ᱛᱤᱦᱤᱧ ᱱᱚᱣᱟ ᱠᱟᱛᱷᱟ ᱵᱟᱠᱚ ᱞᱟᱹᱭ ᱫᱟᱲᱮᱭᱟᱫᱟ, ᱚᱠᱟ ᱟᱹᱛᱩ ᱨᱮᱦᱚᱸ ᱵᱤᱪᱟᱹᱨ ᱵᱟᱭ ᱦᱩᱭ ᱟᱠᱟᱱᱟ᱾ ᱟᱫᱚ ᱠᱚ ᱞᱟᱹᱭ ᱠᱮᱜᱼᱟ, ᱟᱞᱮ ᱫᱚ ᱠᱩᱲᱵᱤ, ᱟᱞᱮ ᱠᱚ ᱟᱹᱫᱤᱵᱟᱹᱥᱤ ᱢᱟ ᱱᱚᱣᱟ ᱞᱟᱹᱜᱤᱫ ᱵᱤᱨᱳᱫᱷ ᱠᱟᱫᱟ, ᱵᱚᱱᱫᱷ ᱞᱮ ᱰᱟᱠᱟᱣ ᱠᱟᱫᱟ᱾ ᱤᱧ ᱠᱩᱞᱤ ᱞᱮᱫ ᱠᱚᱣᱟᱹᱧ, ᱚᱠᱚᱭ ᱵᱤᱨᱳᱫᱷ ᱨᱮ ᱵᱚᱱᱫᱷ ᱯᱮ ᱰᱟᱠᱟᱣ ᱞᱮᱫᱼᱟ? ᱞᱟᱹᱭ ᱠᱮᱜᱼᱟ ᱠᱚ ᱠᱩᱲᱢᱤ ᱵᱤᱨᱳᱫᱷ ᱨᱮ᱾ ᱤᱧ ᱢᱮᱛᱟᱫ ᱠᱚᱣᱟᱹᱧ, ᱠᱩᱲᱢᱤ ᱠᱤ ᱟᱠᱚ ᱛᱮ ᱟᱠᱚ ᱟᱹᱫᱤᱵᱟᱹᱥᱤ ᱵᱮᱱᱟᱣ ᱫᱟᱲᱮᱭᱟᱜᱼᱟ ᱠᱚ? ᱡᱚᱵᱟᱵ ᱵᱟᱹᱱᱩᱜᱼᱟ᱾ ᱩᱱᱠᱩ ᱵᱩᱫᱽᱫᱷᱤᱡᱤᱵᱤ ᱠᱚᱨᱮ ᱡᱚᱵᱟᱵ ᱵᱟᱹᱱᱩᱜᱼᱟ᱾ ᱛᱟᱭᱚᱢ ᱠᱚ ᱞᱟᱹᱭᱮᱜᱼᱟ ᱥᱚᱨᱠᱟᱨ ᱴᱷᱮᱱ, ᱛᱟᱦᱞᱮ ᱡᱮ ᱠᱩᱲᱢᱤ ᱵᱤᱨᱳᱫᱷ ᱠᱟᱛᱷᱟᱭᱮᱫᱟᱢ, ᱱᱚᱣᱟ ᱵᱤᱪᱟᱹᱨ ᱛᱮ ᱦᱩᱭᱩᱜᱼᱟ ᱥᱮ? ᱠᱩᱲᱢᱤ ᱫᱚ ᱟᱡ ᱟᱹᱫᱤᱵᱟᱹᱥᱤ ᱞᱟᱹᱜᱤᱫ ᱟᱱᱫᱳᱞᱚᱱ ᱠᱟᱱᱟᱭ, ᱥᱚᱨᱠᱟᱨ ᱴᱷᱮᱱ ᱰᱤᱢᱟᱱᱰ ᱮ ᱨᱟᱠᱟᱵ ᱮᱫᱟᱭ᱾ ᱢᱮᱱᱠᱷᱟᱱ ᱥᱚᱨᱠᱟᱨ ᱜᱮ ᱩᱱᱠᱩᱣᱟᱜ ᱵᱷᱳᱴ ᱨᱮᱱᱟᱜ ᱞᱟᱞᱚᱪ ᱧᱮᱞᱛᱮ ᱠᱩᱲᱢᱤ ᱟᱹᱫᱤᱵᱟᱹᱥᱤ ᱠᱚ ᱨᱮᱱᱟᱜ ᱵᱤᱫᱷᱟᱱ ᱥᱚᱵᱷᱟ ᱨᱮ ᱵᱤᱞ ᱮ ᱯᱟᱥ ᱠᱮᱫᱟ᱾ ᱱᱚᱣᱟ ᱨᱮᱱᱟᱜ ᱡᱚᱵᱟᱵ ᱵᱟᱹᱱᱩᱜᱼᱟ᱾ ᱛᱤᱦᱤᱧ ᱥᱟᱨᱱᱟ ᱫᱷᱚᱨᱚᱢ ᱠᱟᱛᱷᱟ ᱠᱚ ᱞᱟᱹᱭ ᱠᱮᱜᱼᱟ, ᱱᱚᱣᱟ ᱫᱚ ᱢᱩᱰᱟᱹ ᱳᱨᱟᱝ ᱠᱚᱣᱟᱜ ᱠᱟᱱᱟ, ᱠᱩᱲᱢᱤ ᱠᱚᱣᱟᱜ ᱠᱟᱱᱟ᱾ ᱥᱟᱞᱠᱷᱟᱱ ᱢᱩᱨᱢᱩ ᱜᱮ ᱱᱤᱛ ᱠᱩᱲᱢᱤ ᱢᱟᱦᱟᱛᱚ ᱠᱚ ᱟᱹᱫᱤᱵᱟᱹᱥᱤ ᱨᱮᱱᱟᱜ ᱮ ᱠᱩᱨᱩᱢᱩᱴᱩ ᱪᱷᱩᱴᱟᱹᱣ ᱠᱟᱱᱟ, ᱠᱟᱨᱚᱱ ᱠᱩᱲᱢᱤ ᱢᱟᱦᱟᱛᱚ ᱠᱚ ᱥᱟᱨᱱᱟ ᱫᱷᱚᱨᱚᱢ ᱠᱚ ᱞᱟᱹᱭᱮᱜᱼᱟ᱾ ᱤᱧ ᱱᱚᱣᱟ ᱨᱤᱧ ᱠᱩᱞᱤ ᱠᱮᱫ ᱠᱚᱣᱟ, ᱫᱷᱚᱨᱚᱢ ᱛᱮᱜᱮ ᱡᱩᱫᱤ ᱠᱩᱲᱢᱤ ᱠᱚ ᱟᱹᱫᱤᱵᱟᱹᱥᱤ ᱦᱩᱭ ᱫᱟᱲᱮᱭᱟᱜᱼᱟ, ᱮᱸᱰᱮᱠᱷᱟᱱ ᱛᱤᱦᱤᱧ ᱟᱱᱫᱳᱞᱚᱱ ᱨᱮᱱᱟᱜ ᱠᱚ ᱪᱮᱫᱟᱜ? ᱪᱮᱫ ᱞᱟᱹᱠᱛᱤ ᱦᱮᱱᱟᱜᱼᱟ ᱟᱱᱫᱳᱞᱚᱱ ᱨᱮᱱᱟᱜ? ᱛᱤᱦᱤᱧ ᱥᱟᱹᱨᱤ ᱫᱷᱚᱨᱚᱢ ᱠᱚ ᱢᱮᱱ ᱨᱮᱦᱚᱸ ᱛᱚᱠᱚ ᱟᱹᱫᱤᱵᱟᱹᱥᱤᱜᱼᱟ, ᱮᱸᱰᱮᱠᱷᱟᱱ ᱟᱱᱫᱳᱞᱚᱱ ᱠᱚ ᱪᱮᱫᱟᱜ? ᱩᱱᱠᱩ ᱵᱩᱫᱽᱫᱷᱤᱡᱤᱵᱤ ᱴᱷᱮᱱ ᱡᱚᱵᱟᱵ ᱵᱟᱹᱱᱩᱜᱼᱟ᱾ ᱚᱱᱠᱟᱛᱮ ᱵᱩᱫᱽᱫᱷᱤᱡᱤᱵᱤ ᱞᱟᱹᱭ ᱠᱮᱜᱼᱟ, ᱥᱟᱹᱨᱤ ᱥᱟᱨᱱᱟ ᱫᱚ ᱵᱤᱫᱷᱟᱱ ᱥᱚᱵᱷᱟ ᱨᱮ ᱯᱟᱥ ᱠᱟᱱᱟ, ᱵᱤᱞ ᱯᱟᱥ ᱠᱟᱱᱟ᱾ ᱜᱚᱝᱠᱮ, ᱞᱟᱵᱷ ᱫᱚ ᱪᱮᱫ ᱵᱤᱫᱷᱟᱱ ᱥᱚᱵᱷᱟ ᱨᱮ ᱯᱟᱥ ᱠᱟᱛᱮ? ᱮᱠᱫᱚᱢ ᱞᱟᱵᱷ ᱢᱮᱱᱟᱜᱼᱟ᱾ ᱜᱚᱝᱠᱮ, ᱠᱳᱰ ᱠᱚᱞᱚᱢ ᱫᱚ ᱛᱤᱱᱟᱹᱜ? ᱵᱟᱹᱱᱩᱜᱼᱟ᱾ ᱡᱚᱵᱟᱵ ᱩᱱᱤ ᱴᱷᱮᱡ ᱵᱟᱹᱱᱩᱜᱼᱟ᱾ ᱟᱨᱮ ᱜᱚᱢᱠᱮ, ᱥᱟᱹᱨᱤ ᱥᱟᱨᱱᱟ ᱫᱚ ᱵᱤᱫᱷᱟᱱ ᱥᱚᱵᱷᱟ ᱨᱮ ᱵᱤᱞ ᱯᱟᱥ ᱮᱱᱟ, ᱚᱱᱟ ᱫᱚ ᱠᱮᱱᱫᱨᱚ ᱥᱚᱨᱠᱟᱨ ᱥᱮ ᱯᱟᱨᱞᱟᱢᱮᱱᱴ ᱨᱮ ᱵᱷᱮᱡᱟᱭ ᱞᱟᱹᱜᱤᱫ᱾ ᱠᱮᱱᱫᱨᱚ ᱥᱚᱨᱠᱟᱨ ᱴᱷᱮᱱ ᱱᱚᱣᱟ ᱢᱮᱥᱮᱡᱽ ᱪᱟᱞᱟᱣᱱᱟ ᱡᱮ ᱟᱹᱫᱤᱵᱟᱹᱥᱤ ᱠᱚᱣᱟᱜ ᱥᱟᱹᱨᱤ ᱟᱨ ᱥᱟᱨᱱᱟ ᱫᱷᱚᱨᱚᱢ ᱥᱮ ᱡᱟᱦᱟᱸᱴᱟᱜ ᱜᱮ ᱟᱹᱫᱤᱵᱟᱹᱥᱤ ᱯᱨᱚᱠᱨᱤᱛᱤ ᱯᱩᱡᱚᱠ ᱟᱢ ᱫᱷᱚᱨᱚᱢ ᱠᱳᱰ ᱮᱢᱟ ᱠᱚᱢ, ᱱᱚᱣᱟ ᱨᱮᱱᱟᱜ ᱥᱟᱸᱫᱮᱥ ᱪᱟᱞᱟᱣᱱᱟ᱾ ᱚᱱᱟ ᱢᱮᱱᱛᱮ ᱥᱟᱹᱨᱤ ᱥᱟᱨᱱᱟ ᱫᱚ ᱵᱟᱭ ᱥᱤᱠᱨᱤᱛᱤ ᱞᱮᱱᱟ, ᱨᱟᱥᱴᱨᱤᱭᱚ ᱢᱟᱱᱱᱚᱛᱟ ᱫᱚ ᱵᱟᱭ ᱧᱟᱢ ᱟᱠᱟᱫᱼᱟ᱾ ᱩᱱᱠᱩ ᱜᱚᱢᱠᱮ ᱠᱚᱴᱷᱮᱱ ᱱᱚᱣᱟ ᱨᱮᱱᱟᱜ ᱡᱚᱵᱟᱵ ᱵᱟᱹᱱᱩᱜᱼᱟ᱾ ᱛᱚ ᱚᱱᱟ ᱨᱮᱱᱟᱜ ᱤᱧ ᱢᱮᱛᱟᱫ ᱠᱚᱣᱟᱧ ᱛᱮᱦᱮᱧ ᱠᱩᱲᱢᱤ ᱢᱟᱦᱟᱛᱚ ᱠᱚ, ᱵᱟᱝᱜᱟᱞ ᱨᱮ ᱴᱤᱮᱢᱥᱤ ᱥᱚᱨᱠᱟᱨ, ᱳᱰᱤᱥᱟ ᱨᱮ ᱵᱤᱡᱮᱰᱤ ᱥᱚᱨᱠᱟᱨ, ᱡᱷᱟᱲᱠᱷᱚᱸᱰ ᱨᱮ ᱦᱮᱢᱚᱱᱛᱚ ᱥᱚᱨᱠᱟᱨ ᱵᱤᱞ ᱮ ᱯᱟᱥ ᱠᱟᱫᱟᱭ᱾ ᱛᱚ ᱤᱱᱟᱹ ᱢᱮᱱᱛᱮ ᱠᱩᱲᱢᱤ ᱢᱟᱦᱟᱛᱚ ᱠᱚ ᱟᱹᱫᱤᱵᱟᱹᱥᱤ ᱨᱮᱱᱟᱜ ᱫᱚᱨᱡᱟ ᱠᱚ ᱧᱟᱢ ᱟᱠᱟᱫᱟ? ᱵᱟᱠᱚ ᱧᱟᱢ ᱟᱠᱟᱫᱟ᱾ ᱮᱸᱰᱮᱠᱷᱟᱱ ᱪᱤᱠᱟᱛᱮᱢ ᱢᱮᱱ ᱫᱟᱲᱮᱭᱟᱜ ᱠᱟᱱᱟ ᱜᱚᱢᱠᱮ, ᱥᱟᱹᱨᱤ ᱥᱟᱨᱱᱟ ᱵᱤᱞ ᱯᱟᱥ ᱠᱟᱱᱟ, ᱟᱹᱰᱤ ᱢᱟᱨᱟᱝ ᱞᱟᱵᱷ ᱦᱩᱭᱮᱱ ᱛᱟᱵᱚᱱᱟ? ᱪᱮᱫ ᱨᱮᱱᱟᱜ ᱞᱟᱵᱷ? ᱮᱱᱮ ᱠᱤ ᱵᱟᱛ ᱤᱧ ᱠᱩᱞᱤ ᱠᱮᱫᱮᱭᱟ, ᱜᱚᱢᱠᱮ, ᱟᱵᱚᱣᱟᱜ ᱫᱷᱚᱨᱚᱢ ᱠᱳᱰ ᱨᱮᱱᱟᱜ ᱞᱟᱹᱠᱛᱤ ᱪᱮᱫ? ᱡᱚᱵᱟᱵ ᱵᱟᱹᱱᱩᱜᱼᱟ᱾ ᱢᱩᱥᱞᱤᱢ ᱡᱟᱦᱟᱸ ᱞᱮᱠᱟ ᱞᱟᱹᱠᱛᱤ ᱛᱟᱠᱚ ᱫᱷᱚᱨᱚᱢ ᱠᱳᱰ ᱨᱮᱱᱟᱜ, ᱟᱵᱚᱣᱟᱜ ᱦᱚᱸ ᱚᱱᱠᱟ ᱞᱟᱹᱠᱛᱤ᱾ ᱤᱧ ᱢᱮᱛᱟ ᱫᱮᱭᱟ, ᱤᱧ ᱵᱟᱹᱧ ᱵᱟᱲᱟᱭᱟ ᱪᱮᱫ ᱞᱮᱠᱟ ᱞᱟᱹᱠᱛᱤ, ᱤᱧ ᱵᱩᱡᱷᱟᱹᱣᱟᱹᱧ ᱯᱮ ᱟᱵᱚᱣᱟᱜ ᱠᱳᱰ ᱨᱮᱱᱟᱜ ᱞᱟᱹᱠᱛᱤ ᱪᱮᱫᱟᱜ᱾ ᱡᱚᱵᱟᱵ ᱵᱟᱹᱱᱩᱜᱼᱟ᱾ ᱱᱚᱣᱟ ᱨᱮᱱᱟᱜ ᱱᱚᱣᱟ ᱜᱮ ᱵᱤᱪᱟᱹᱨᱤᱧ ᱮᱢᱟᱫ ᱠᱚᱣᱟ᱾ ᱛᱮᱦᱮᱧ ᱫᱷᱚᱨᱚᱢ ᱡᱩᱫᱤ ᱟᱹᱫᱤᱵᱟᱹᱥᱤ ᱠᱚ ᱵᱟᱵᱚᱱ ᱧᱟᱢᱟ, ᱟᱵᱚᱨᱮᱱ ᱦᱚᱲ ᱫᱷᱚᱨᱢᱟᱱᱛᱨᱤᱛᱚᱜ ᱟᱠᱚ᱾ ᱫᱷᱚᱨᱢᱟᱱᱛᱨᱤᱛᱚ ᱠᱷᱚᱱᱟᱜ ᱟᱵᱚ ᱵᱟᱵᱚᱱ ᱵᱟᱧᱪᱟᱣ ᱫᱟᱲᱮᱭᱟᱠᱚᱣᱟ, ᱵᱟᱵᱚᱱ ᱴᱮᱠᱟᱣ ᱫᱟᱨᱟᱢ ᱫᱟᱲᱮᱭᱟᱠᱚᱣᱟ ᱟᱵᱚᱨᱮᱱ ᱟᱹᱫᱤᱵᱟᱹᱥᱤ ᱦᱚᱲ᱾ ᱠᱟᱨᱚᱱ ᱥᱩᱯᱨᱤᱢ ᱠᱳᱨᱴ ᱚᱞᱨᱮᱰᱤ ᱟᱹᱫᱤᱵᱟᱹᱥᱤ ᱠᱚ ᱞᱟᱹᱜᱤᱫ ᱢᱟᱨᱟᱝ ᱯᱷᱚᱭᱥᱞᱟᱭ ᱮᱢ ᱠᱟᱫᱟ᱾ ᱡᱟᱦᱟᱸᱭ ᱟᱹᱫᱤᱵᱟᱹᱥᱤ ᱫᱷᱚᱨᱚᱢᱮ ᱯᱚᱨᱤᱵᱚᱨᱛᱚᱱᱟᱭ, ᱩᱱᱤ ᱮᱥᱴᱤ ᱞᱤᱥᱴ ᱠᱷᱚᱱᱟᱜ ᱮ ᱚᱪᱚᱜᱚᱜᱼᱟᱭ, ᱰᱤᱞᱤᱥᱴᱤᱝ ᱚᱜᱼᱟᱭ, ᱨᱤᱡᱟᱨᱵᱷᱮᱥᱚᱱ ᱵᱟᱭ ᱧᱟᱢᱟ᱾ ᱚᱱᱟ ᱠᱟᱨᱚᱱ ᱛᱮ ᱟᱵᱚᱨᱮᱱ ᱟᱹᱫᱤᱵᱟᱹᱥᱤ ᱠᱚ ᱮᱴᱟᱜ ᱫᱷᱚᱨᱚᱢ ᱨᱮ ᱵᱟᱠᱚ ᱫᱷᱚᱨᱢᱟᱱᱛᱨᱤᱛᱚᱜᱼᱟ᱾ ᱛᱚ ᱛᱮᱦᱮᱧ ᱥᱟᱹᱨᱤ ᱫᱷᱚᱨᱚᱢ ᱨᱮᱱᱟᱜ ᱠᱟᱛᱷᱟ ᱡᱟᱦᱟᱸ ᱠᱚ ᱞᱟᱹᱭᱟ, ᱟᱵᱚ ᱵᱚᱱ ᱥᱚᱢᱵᱷᱚᱵᱟ ᱥᱟᱱᱛᱟᱲ ᱢᱚᱛᱚ ᱛᱮ? ᱠᱟᱨᱚᱱ ᱟᱵᱚ ᱨᱤᱡᱟᱨᱵᱷᱮᱥᱚᱱ, ᱥᱤᱮᱱᱴᱤ ᱮᱥᱯᱤᱴᱤ ᱮᱠᱴ, ᱯᱮᱥᱟ ᱮᱠᱴ, ᱯᱷᱤᱯᱛᱷ ᱥᱤᱰᱩᱞ, ᱵᱚᱱᱟᱫᱷᱤᱠᱟᱨ ᱟᱭᱤᱱ, ᱟᱹᱰᱤ ᱞᱮᱠᱟᱱ ᱟᱭᱤᱱ ᱦᱮᱱᱟᱜᱼᱟ ᱡᱟᱦᱟᱸ ᱫᱚ ᱟᱹᱫᱤᱵᱟᱹᱥᱤ ᱞᱮᱠᱟᱛᱮ ᱢᱮᱱᱟᱜᱼᱟ, ᱥᱮᱰᱩᱞ ᱴᱨᱟᱭᱤᱵᱽ ᱞᱮᱠᱟᱛᱮ ᱢᱮᱱᱟᱜᱼᱟ᱾ ᱛᱚ ᱛᱮᱦᱮᱧ ᱟᱵᱚ ᱫᱷᱚᱨᱚᱢ ᱵᱷᱮᱜᱟᱨ ᱵᱷᱮᱜᱟᱨ ᱠᱚ ᱮᱢᱟᱢᱟ᱾ ᱵᱷᱟᱨᱚᱛ ᱫᱤᱥᱚᱢ ᱨᱮ 700 ᱯᱞᱟᱥ ᱟᱹᱫᱤᱵᱟᱹᱥᱤ ᱢᱮᱱᱟᱜ ᱵᱚᱱᱟ, ᱛᱚ ᱚᱱᱟ ᱞᱟᱹᱜᱤᱫ ᱟᱵᱚ ᱠᱚ ᱮᱢᱟ ᱵᱚᱱᱟ? ᱵᱟᱭ ᱥᱚᱢᱵᱷᱚᱵᱟ᱾ ᱛᱚ ᱛᱮᱦᱮᱧ ᱟᱹᱫᱤᱵᱟᱹᱥᱤ ᱠᱚ ᱢᱤᱫᱚᱜ ᱞᱟᱹᱜᱤᱫ ᱢᱤᱫᱴᱟᱝ ᱫᱷᱚᱨᱚᱢ ᱟᱯᱱᱟᱨ ᱦᱩᱭᱩᱜᱼᱟ᱾ ᱥᱟᱹᱨᱤ ᱨᱮᱦᱚᱸ ᱥᱟᱨᱱᱟ ᱨᱮᱦᱚᱸ ᱚᱱᱟ ᱫᱷᱚᱨᱚᱢ ᱠᱳᱰ ᱢᱟᱱᱚᱛ ᱧᱟᱢ ᱦᱩᱭᱩᱜᱼᱟ᱾ ᱤᱧ ᱢᱮᱛᱟ ᱫᱮᱭᱟᱹᱧ, ᱥᱟᱹᱨᱤ ᱫᱷᱚᱨᱚᱢ ᱡᱩᱫᱤ ᱟᱵᱚᱨᱮᱱ ᱟᱹᱭᱩᱨᱤᱭᱟᱹ ᱢᱮᱱᱟᱜ ᱠᱚᱣᱟ, ᱩᱱᱠᱩᱣᱟᱜ ᱮᱠᱥᱮᱱ ᱯᱞᱮᱱ ᱢᱮᱱᱟᱜᱼᱟ, ᱮᱸᱰᱮᱠᱷᱟᱱ ᱚᱱᱟ ᱨᱮᱦᱚᱸᱧ ᱜᱚᱲᱚᱜᱼᱟ᱾ ᱠᱟᱨᱚᱱ ᱟᱵᱚᱣᱟᱜ ᱫᱷᱚᱨᱚᱢ ᱠᱳᱰ ᱨᱮᱱᱟᱜ ᱞᱟᱹᱠᱛᱤ, ᱤᱧ ᱥᱚᱢᱟᱡᱽ ᱞᱟᱹᱜᱤᱫ ᱢᱟᱭᱟ ᱟᱨ ᱫᱩᱞᱟᱹᱲ ᱢᱮᱱᱟᱜ ᱛᱤᱧᱟ᱾ ᱤᱧᱟᱹᱜ ᱵᱤᱪᱟᱹᱨ ᱛᱤᱧ ᱧᱮᱞ ᱮᱫᱟ ᱟᱵᱚ ᱟᱹᱫᱤᱵᱟᱹᱥᱤ ᱥᱚᱢᱟᱡᱽ ᱫᱚ ᱜᱩᱡᱩᱜ ᱠᱟᱱᱟ᱾ ᱪᱚ ᱱᱚᱣᱟ ᱠᱚᱫᱚ ᱜᱚᱡᱚᱜ ᱠᱟᱱᱟ ᱥᱮ ᱵᱟᱝ? ᱢᱤᱫ ᱜᱚᱢᱠᱮᱧ ᱠᱩᱞᱤ ᱠᱮᱫᱮᱭᱟ, ᱡᱟᱱᱟᱢ ᱠᱷᱚᱱ ᱜᱩᱡᱩᱜ ᱦᱟᱹᱵᱤᱡ ᱜᱮ ᱡᱩᱫᱤ ᱤᱱᱟᱹᱜ ᱠᱟᱹᱢᱤ ᱛᱮᱜᱮ ᱡᱩᱫᱤ ᱥᱚᱢᱟᱡᱽ ᱵᱟᱧᱪᱟᱜᱼᱟ? ᱜᱚᱢᱠᱮᱭ ᱞᱟᱹᱭ ᱠᱮᱫᱟ, ᱮᱠᱫᱚᱢ ᱯᱩᱨᱟᱹ ᱵᱟᱧᱪᱟᱜᱼᱟ᱾ ᱮᱸᱰᱮᱠᱷᱟᱱ ᱠᱩᱲᱢᱤ ᱢᱟᱦᱟᱛᱚ ᱠᱚ ᱟᱹᱫᱤᱵᱟᱹᱥᱤ ᱞᱟᱹᱜᱤᱫ ᱪᱮᱫᱟᱜ ᱵᱚᱱ ᱟᱱᱫᱳᱞᱚᱱ? ᱯᱷᱮᱠ ᱮᱥᱴᱤ ᱞᱟᱹᱜᱤᱫ ᱪᱮᱫᱟᱜ ᱵᱚᱱ ᱟᱱᱫᱳᱞᱚᱱᱟ? ᱛᱚ ᱚᱱᱟ ᱢᱟ ᱥᱚᱢᱟᱡᱽ ᱨᱮ ᱵᱟᱭ ᱞᱟᱹᱠᱛᱤ ᱠᱟᱱ, ᱮᱢᱱᱤ ᱛᱮᱜᱮ ᱥᱚᱢᱟᱡᱽ ᱢᱟ ᱵᱟᱧᱪᱟᱣ ᱛᱟᱦᱮᱱ ᱠᱟᱱ᱾ ᱡᱚᱵᱟᱵ ᱵᱟᱹᱱᱩᱜᱼᱟ᱾ ᱛᱚ ᱱᱚᱝᱠᱟᱛᱮ 1.5 ᱜᱷᱚᱱᱴᱟ ᱯᱩᱨᱟᱹ ᱥᱚᱢᱚᱭ ᱠᱟᱴᱟᱣ ᱮᱱᱛᱮ ᱱᱩᱠᱩ ᱤᱧ ᱪᱮᱛᱟᱱ ᱡᱟᱦᱟᱸ ᱟᱠᱚᱣᱟᱜ, ᱤᱧ ᱡᱟᱦᱟᱸ ᱞᱮᱠᱟᱧ ᱚᱱᱩᱢᱟᱱ ᱠᱮᱜᱼᱟ, ᱤᱧ ᱪᱮᱛᱟᱱ ᱱᱩᱠᱩ ᱵᱮᱵᱟᱹᱲᱤᱡ ᱱᱟᱦᱟᱪᱟᱨ ᱨᱮᱱᱟᱜ ᱠᱟᱹᱢᱤ ᱨᱮᱱᱟᱜ ᱛᱟᱦᱮᱸ ᱠᱟᱱ ᱛᱟᱠᱚᱣᱟ᱾ ᱤᱧ ᱯᱩᱨᱟᱹ ᱥᱳᱥᱟᱞ ᱢᱤᱰᱤᱭᱟ ᱨᱮ ᱚᱯᱚᱢᱟᱱ ᱨᱮᱱᱟᱜ ᱛᱟᱦᱮᱸ ᱠᱟᱱᱟ᱾ ᱛᱤᱦᱤᱧ ᱟᱹᱫᱤᱵᱟᱹᱥᱤ ᱥᱮᱸᱜᱮᱞ ᱚᱵᱷᱤᱡᱟᱱ ᱚᱯᱚᱢᱟᱱ ᱨᱮᱱᱟᱜ ᱛᱟᱦᱮᱸ ᱠᱟᱱᱟ᱾ ᱱᱚᱣᱟ ᱱᱩᱠᱩ ᱵᱟᱠᱚ ᱫᱟᱲᱮᱭᱟᱫᱟ᱾ ᱡᱚᱵᱟᱵ ᱨᱮᱱᱟᱜ, ᱮᱱᱥᱟᱨ ᱨᱮᱱᱟᱜ ᱥᱮ ᱠᱩᱠᱞᱤ ᱨᱮᱱᱟᱜ ᱱᱩᱠᱩ ᱴᱷᱮᱱ ᱛᱮᱞᱟ ᱵᱟᱹᱱᱩᱜ ᱛᱮ ᱱᱩᱠᱩ ᱠᱚ ᱵᱷᱚᱲᱠᱟᱣ ᱮᱱᱟ᱾ ᱚᱸᱰᱮ ᱠᱷᱚᱱᱟᱜ ᱠᱚ ᱤᱧ ᱠᱚ ᱟᱲᱟᱜ ᱠᱟᱹᱫᱤᱧᱟ᱾ ᱢᱩᱪᱟᱹᱫ ᱨᱮ ᱠᱤᱪᱷᱩ ᱠᱷᱚᱱ ᱢᱩᱪᱟᱹᱫ ᱚᱠᱛᱚ ᱟᱨ ᱢᱤᱫᱴᱮᱡ ᱜᱚᱢᱠᱮ ᱠᱚ ᱥᱟᱵ ᱟᱹᱜᱩ ᱠᱮᱫᱮ ᱛᱮ ᱩᱱᱤ ᱦᱚᱸ ᱟᱹᱰᱤ ᱠᱤᱪᱷᱩ ᱠᱚ ᱢᱮᱛᱟᱫᱮᱭᱟ᱾ ᱩᱱᱤ ᱦᱚᱸ ᱟᱹᱰᱤ ᱠᱤᱪᱷᱩᱭ ᱥᱚᱣᱟᱞᱮᱫ ᱛᱟᱦᱮᱱᱟ, ᱢᱮᱱᱠᱷᱟᱱ ᱤᱧ ᱩᱱᱤ ᱜᱚᱢᱠᱮᱧ ᱢᱮᱛᱟᱫᱮᱭᱟ, ᱱᱩᱠᱩ ᱥᱟᱞᱟᱜ ᱫᱚ ᱟᱞᱚᱢ ᱱᱮᱭᱟᱜᱼᱟ᱾ ᱪᱮᱫᱟᱜ ᱥᱮ ᱡᱟᱦᱟᱸ ᱛᱤᱱᱟᱹᱜ ᱱᱚᱣᱟ ᱢᱟᱹᱡᱷᱤ ᱵᱚᱫᱚᱞ ᱟᱹᱛᱩ ᱵᱟᱧᱪᱟᱣ ᱨᱮᱱᱟᱜ ᱮᱱᱥᱟᱨ ᱤᱧ ᱮᱢ ᱟᱠᱟᱫ ᱠᱚᱣᱟ, ᱱᱩᱠᱩ ᱴᱷᱮᱱ ᱵᱩᱡᱷᱟᱹᱣ ᱟᱨ ᱥᱩᱡᱷᱟᱹᱣ ᱜᱮ ᱵᱟᱹᱱᱩᱜᱼᱟ᱾ ᱞᱮᱠᱤᱱ ᱩᱱᱤ ᱛᱷᱤᱨ ᱮᱱᱟ᱾ ᱱᱚᱝᱠᱟᱛᱮ ᱩᱱᱤᱭᱟᱜ ᱯᱷᱳᱱ ᱨᱮᱡ ᱠᱟᱛᱮ ᱯᱩᱨᱟᱹ ᱯᱷᱳᱱ ᱜᱮᱠᱚ ᱨᱤᱥᱴᱟᱨᱴ ᱠᱟᱜ ᱛᱟᱭᱟ᱾ ᱛᱚ ᱱᱩᱠᱩ ᱱᱩᱱᱟᱹᱜ ᱵᱮᱵᱟᱹᱲᱤᱡ, ᱟᱠᱚ ᱫᱚ ᱥᱳᱥᱟᱞ ᱢᱤᱰᱤᱭᱟ ᱨᱮ ᱵᱷᱟᱭᱨᱟᱞ ᱞᱟᱹᱜᱤᱫ ᱵᱷᱤᱰᱤᱭᱳ ᱯᱷᱩᱴᱮᱡᱽ ᱠᱚ ᱵᱮᱱᱟᱣᱟ, ᱞᱮᱠᱤᱱ ᱤᱧ ᱨᱮᱱ ᱦᱚᱲ ᱫᱚ ᱚᱸᱰᱮ ᱵᱷᱤᱰᱤᱭᱳ ᱵᱟᱠᱚ ᱵᱮᱱᱟᱣ ᱦᱚᱪᱚ ᱫᱟᱲᱮᱭᱟᱜ ᱠᱟᱱᱟ᱾ ᱛᱚ ᱱᱩᱠᱩ ᱫᱚ ᱨᱟᱡᱽᱛᱚᱱᱛᱨᱚ ᱠᱟᱱᱟ ᱠᱚ, ᱨᱟᱡᱽᱛᱚᱱᱛᱨᱚ ᱠᱚ ᱪᱟᱞᱟᱣ ᱮᱫᱟ, ᱜᱩᱱᱰᱟᱜᱟᱨᱫᱤ ᱠᱚ ᱪᱟᱞᱟᱣ ᱮᱫᱟ᱾ ᱱᱚᱣᱟ ᱟᱵᱚ ᱫᱤᱥᱚᱢ ᱦᱚᱲ ᱵᱤᱪᱟᱹᱨ ᱦᱩᱭᱩᱜ ᱛᱟᱵᱚᱱᱟ᱾ ᱤᱧᱟᱹᱜ ᱵᱟᱲᱟᱭ ᱛᱮ ᱯᱨᱚᱛᱤᱴᱤ ᱢᱟᱹᱱᱢᱤᱭᱟᱜ ᱜᱮ ᱢᱤᱫᱴᱟᱝ ᱚᱫᱷᱤᱠᱟᱨ ᱢᱮᱱᱟᱜᱼᱟ᱾ ᱵᱮᱥ ᱡᱤᱱᱤᱥ ᱫᱚ ᱯᱨᱚᱪᱟᱨ ᱨᱮᱱᱟᱜ ᱯᱩᱨᱟᱹ ᱚᱫᱷᱤᱠᱟᱨ ᱢᱮᱱᱟᱜ ᱛᱟᱭᱟ᱾ ᱞᱮᱠᱤᱱ ᱟᱢ ᱢᱟᱱᱟᱣᱟᱢ ᱟᱨ ᱵᱟᱢ ᱵᱟᱛᱟᱣᱟ, ᱚᱱᱟ ᱫᱚ ᱟᱢᱟᱜ ᱢᱮᱴᱟᱨ ᱠᱟᱱᱟ, ᱯᱟᱨᱥᱚᱱᱟᱞ ᱢᱮᱴᱟᱨ ᱠᱟᱱ ᱛᱟᱢᱟ᱾ ᱢᱮᱱᱠᱷᱟᱱ ᱤᱧ ᱡᱟᱦᱟᱸ ᱞᱮᱠᱟ ᱟᱞᱮ ᱥᱮᱸᱜᱮᱞ ᱚᱵᱷᱤᱡᱟᱱ ᱨᱮ ᱡᱟᱦᱟᱸ ᱯᱟᱹᱨᱪᱤ ᱦᱟᱹᱴᱤᱧ ᱵᱟᱹᱠᱷᱨᱤ ᱛᱮ ᱱᱩᱠᱩ ᱟᱞᱮ ᱪᱮᱛᱟᱱ ᱱᱟᱦᱟᱪᱟᱨ ᱠᱮᱫᱟ ᱠᱚ, ᱥᱟᱶᱛᱮ ᱵᱷᱤᱰᱤᱭᱳ ᱯᱷᱩᱴᱮᱡᱽ ᱨᱮᱯᱮ ᱧᱮᱞ ᱠᱟᱜᱼᱟ, ᱚᱱᱟ ᱯᱟᱹᱨᱪᱤ ᱨᱟᱯᱟᱜ ᱠᱮᱫᱟ ᱠᱚ᱾ ᱱᱚᱣᱟ ᱫᱚ ᱚᱠᱚᱭᱟᱜ ᱨᱟᱭᱤᱴ ᱢᱮᱱᱟᱜᱼᱟ, ᱚᱫᱷᱤᱠᱟᱨ ᱢᱮᱱᱟᱜᱼᱟ? ᱡᱟᱦᱟᱸᱭᱟᱜ ᱦᱮᱱᱰᱵᱤᱞ ᱛᱟᱞᱟᱛᱮ ᱟᱭᱟᱜ ᱢᱚᱛᱟᱫᱚᱨᱥᱚᱭ ᱯᱨᱚᱪᱟᱨ ᱯᱨᱚᱥᱟᱨ ᱫᱟ, ᱩᱱᱤᱭᱟᱜ ᱨᱟᱯᱟᱜ ᱨᱚᱝᱜᱚ ᱨᱮᱱᱟᱜ? ᱫᱤᱥᱚᱢ ᱦᱚᱲ ᱱᱚᱣᱟ ᱟᱵᱚ ᱵᱤᱪᱟᱹᱨ ᱦᱩᱭᱩᱜ ᱛᱟᱵᱚᱱᱟ᱾ ᱛᱚ ᱛᱤᱦᱤᱧ ᱱᱚᱰᱮ ᱡᱟᱦᱟᱸᱭ ᱯᱟᱹᱞᱩ ᱯᱟᱛᱟ ᱠᱚᱢᱤᱴᱤ ᱥᱟᱞᱟᱜ ᱛᱮ ᱡᱟᱦᱟᱸ ᱠᱚ ᱞᱟᱹᱭ ᱠᱮᱜᱼᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱦᱚᱲ ᱠᱟᱱᱟ ᱠᱚ, ᱥᱟᱹᱨᱤ ᱫᱷᱚᱨᱚᱢ ᱦᱚᱲ ᱠᱟᱱᱟ ᱠᱚ, ᱟᱨ ᱱᱩᱭ ᱴᱨᱟᱠ ᱰᱨᱟᱭᱵᱷᱟᱨ ᱫᱤᱥᱚᱢ ᱫᱟᱬᱟᱱ ᱟᱹᱲᱭᱟᱹ᱾ ᱛᱚ ᱱᱩᱠᱩᱣᱟᱜ ᱠᱚᱣᱟᱜ ᱠᱟᱹᱢᱤ ᱱᱚᱜᱼᱚ ᱱᱚᱝᱠᱟ ᱠᱟᱱ ᱛᱟᱠᱚᱣᱟ᱾ ᱛᱚ ᱥᱟᱹᱨᱤᱜᱮ ᱡᱩᱫᱤ ᱚᱸᱰᱮ ᱥᱮᱸᱜᱮᱞ ᱚᱵᱷᱤᱡᱟᱱ ᱟᱨ ᱦᱤᱢᱟᱝᱥᱩ ᱥᱚᱨᱮᱱ ᱚᱱᱟ ᱠᱚᱢᱤᱴᱤ ᱚᱯᱷᱤᱥ ᱨᱮ ᱞᱩᱛᱩᱨ ᱠᱚ ᱯᱮᱴᱮᱨ ᱠᱮᱫᱮᱭᱟ, ᱵᱷᱤᱰᱤᱭᱳ ᱟᱠᱟᱨ ᱛᱮ ᱯᱷᱩᱴᱮᱡᱽ ᱫᱮᱠᱷᱟᱣ ᱯᱮ᱾ ᱠᱟᱨᱚᱱ ᱚᱸᱰᱮ ᱟᱹᱰᱤᱜᱟᱱ ᱵᱷᱤᱰᱤᱭᱳ ᱠᱚ ᱨᱮᱠᱚᱨᱰᱤᱝ ᱮᱫ ᱛᱟᱦᱮᱱᱟ᱾ ᱫᱮᱠᱷᱟᱣ ᱯᱮ᱾ ᱠᱚᱢᱮᱱᱴ ᱨᱮᱢᱟ ᱟᱹᱰᱤᱜᱟᱱ ᱯᱮ ᱞᱟᱹᱭᱮᱜᱼᱟ, ᱦᱤᱢᱟᱝᱥᱩ ᱥᱚᱨᱮᱱ ᱵᱚᱨᱚ ᱯᱟᱛᱟ ᱨᱮ ᱞᱩᱛᱩᱨ ᱠᱚ ᱯᱮᱴᱮᱨ ᱠᱮᱫᱮᱭᱟ᱾ ᱢᱮᱱᱠᱷᱟᱱ ᱫᱤᱥᱚᱢ ᱦᱚᱲ ᱯᱨᱚᱢᱟᱱ ᱫᱮᱠᱷᱟᱣ ᱠᱚᱯᱮ᱾ ᱦᱤᱢᱢᱚᱛ ᱢᱮᱱᱟᱜ ᱠᱷᱟᱡ ᱚᱱᱟ ᱡᱚᱵᱟᱵᱫᱤᱦᱤ ᱨᱮᱱᱟᱜ ᱵᱷᱤᱰᱤᱭᱳ ᱯᱷᱩᱴᱮᱡᱽ ᱥᱳᱥᱟᱞ ᱢᱤᱰᱤᱭᱟ ᱨᱮ ᱵᱷᱟᱭᱨᱟᱞ ᱯᱮ᱾ ᱟᱨᱮ ᱫᱚᱢ ᱵᱟᱹᱱᱩᱜᱼᱟ, ᱫᱚᱢ ᱵᱟᱹᱱᱩᱜᱼᱟ, ᱫᱚᱢ ᱵᱟᱹᱱᱩᱜᱼᱟ᱾ ᱥᱟᱹᱨᱤ ᱫᱷᱚᱨᱚᱢ ᱟᱹᱲᱭᱟᱹ ᱢᱚᱦᱟᱫᱮᱵ ᱢᱟᱱᱰᱤ, ᱫᱚᱢ ᱛᱟᱦᱮᱱ ᱠᱷᱟᱱ ᱫᱚ ᱡᱚᱛᱚ ᱦᱚᱲᱟᱜ ᱠᱮᱢᱮᱨᱟ ᱚᱱ ᱠᱟᱛᱮᱫ ᱮᱢ ᱨᱚᱲ ᱫᱟᱲᱮᱭᱟᱜᱼᱟ, ᱨᱚᱲ ᱫᱟᱲᱮᱭᱟᱜ ᱠᱮᱭᱟ᱾ ᱠᱟᱨᱚᱱ ᱤᱧ ᱨᱮᱱ ᱦᱚᱲ ᱤᱧ ᱫᱚ ᱵᱷᱤᱰᱤᱭᱳ ᱢᱟᱱᱟᱧᱟ, ᱰᱤᱞᱤᱴᱟᱢ ᱟᱨ ᱟᱢ ᱫᱚᱢ ᱵᱷᱤᱰᱤᱭᱳᱭᱟ᱾ ᱟᱢᱟᱜ ᱠᱷᱟᱱ ᱫᱚ ᱵᱮᱥᱮᱢ ᱟᱲᱟᱜᱟ, ᱤᱧᱟᱹᱜ ᱠᱟᱛᱷᱟ ᱫᱚᱢ ᱪᱩᱠᱩ ᱫᱚᱦᱚ ᱠᱟᱜᱼᱟ᱾ ᱱᱚᱣᱟ ᱞᱟᱹᱜᱤᱫ ᱫᱚ ᱟᱢ ᱫᱚ ᱨᱮᱦᱟᱭ ᱵᱟᱢ ᱧᱟᱢᱟ᱾ ᱟᱢ ᱪᱮᱛᱟᱱ ᱱᱩᱠᱩ ᱫᱤᱥᱚᱢ ᱦᱚᱲ ᱠᱚ ᱵᱤᱪᱟᱹᱨ ᱜᱮᱭᱟ᱾ ᱟᱨ ᱟᱯᱮ ᱞᱮᱠᱟ ᱡᱳᱨ ᱡᱩᱞᱩᱢ ᱜᱩᱱᱰᱟᱹ ᱵᱟᱹᱨᱫᱤ, ᱱᱚᱣᱟ ᱫᱚ ᱫᱷᱚᱝᱥᱚᱜ ᱛᱟᱯᱮ ᱜᱮᱭᱟ᱾ ᱛᱚ ᱵᱚᱭᱦᱟ ᱟᱨ ᱢᱤᱥᱤ ᱠᱚ, ᱱᱚᱣᱟ ᱠᱟᱱᱟ ᱵᱚᱨᱚ ᱯᱟᱛᱟ ᱨᱮᱱᱟᱜ ᱥᱮᱸᱜᱮᱞ ᱚᱵᱷᱤᱡᱟᱱ ᱠᱚᱨᱢᱤ ᱥᱟᱞᱟᱜ ᱤᱧ ᱥᱟᱞᱟᱜ ᱛᱮ ᱡᱟᱦᱟᱸ ᱜᱷᱚᱴᱚᱱᱟ, ᱱᱚᱣᱟ ᱠᱟᱱᱟ ᱥᱟᱹᱨᱤ ᱠᱟᱛᱷᱟ᱾ ᱛᱚ ᱱᱩᱠᱩ ᱡᱟᱦᱟᱸᱭ ᱥᱳᱥᱟᱞ ᱢᱤᱰᱤᱭᱟ ᱛᱟᱞᱟᱨᱮ ᱤᱧ ᱪᱮᱛᱟᱱ ᱴᱨᱳᱞ ᱠᱚ ᱢᱟᱨᱟᱣᱮᱜᱼᱟ, ᱵᱟᱝᱢᱟ ᱞᱩᱛᱩᱨ ᱠᱚ ᱯᱮᱴᱮᱨ ᱠᱮᱫᱮᱭᱟ, ᱟᱹᱫᱤᱵᱟᱹᱥᱤ ᱥᱮᱸᱜᱮᱞ ᱚᱵᱷᱤᱡᱟᱱ ᱠᱚ ᱞᱟᱜᱟ ᱠᱮᱫᱮᱭᱟ, ᱩᱱᱠᱩ ᱜᱚᱢᱠᱮ ᱠᱚᱴᱷᱮᱱ ᱤᱧᱟᱹᱜ ᱢᱮᱱ ᱛᱟᱦᱮᱱ ᱠᱟᱱᱟ, ᱠᱚᱢᱤᱴᱤ ᱚᱯᱷᱤᱥ ᱨᱮᱱᱟᱜ ᱵᱷᱤᱰᱤᱭᱳ ᱯᱷᱩᱴᱮᱡᱽ ᱜᱷᱚᱱᱴᱟ ᱰᱮᱲᱮᱠ ᱦᱤᱢᱟᱝᱥᱩ ᱥᱚᱨᱮᱱ ᱯᱮ ᱚᱴᱚᱠ ᱞᱮᱫᱮᱭᱟ, ᱪᱮᱫ ᱞᱮᱠᱟᱱ ᱡᱚᱵᱟᱵ ᱫᱤᱦᱤ ᱮᱢ ᱠᱟᱫ ᱯᱮᱭᱟ, ᱚᱱᱟ ᱫᱤᱥᱚᱢ ᱦᱚᱲ ᱛᱟᱞᱟᱨᱮ ᱵᱷᱤᱰᱤᱭᱳ ᱯᱷᱩᱴᱮᱡᱽ ᱫᱮᱠᱷᱟᱣ ᱯᱮ, ᱫᱚᱢ ᱢᱮᱱᱟᱜ ᱠᱷᱟᱱ ᱫᱚ᱾ ᱛᱚ ᱫᱮᱞᱟᱝ ᱵᱚᱱ, ᱱᱚᱣᱟ ᱵᱷᱤᱰᱤᱭᱳ ᱟᱹᱰᱤ ᱠᱷᱚᱡ ᱢᱟᱨᱟᱝ ᱮᱱᱟ, ᱱᱚᱰᱮ ᱜᱮᱵᱚᱱ ᱵᱮᱱᱟᱣ ᱢᱩᱪᱟᱹᱫᱟ᱾ ᱢᱟ ᱮᱱᱠᱷᱟᱱ ᱵᱚᱭᱦᱟ ᱟᱨ ᱢᱤᱥᱤ ᱠᱚ, ᱫᱚᱦᱲᱟ ᱵᱷᱤᱰᱤᱭᱳ ᱨᱮ ᱟᱨᱚ ᱵᱚᱱ ᱧᱟᱯᱟᱢᱟ᱾ ᱛᱤᱦᱤᱧ ᱡᱟᱦᱟᱸᱭ ᱢᱚᱦᱟᱫᱮᱵ ᱢᱟᱱᱰᱤ ᱡᱟᱦᱟᱸ ᱞᱮᱠᱟ ᱵᱟᱹᱲᱵᱩᱠ ᱢᱩᱨᱠᱷᱚ ᱢᱟᱛᱟᱞᱮ ᱵᱩᱡᱷᱟᱹᱜ ᱠᱟᱱᱟᱭ, ᱫᱚᱥᱨᱟ ᱵᱷᱤᱰᱤᱭᱳ ᱨᱮ ᱩᱱᱤᱭᱟᱜ ᱵᱚᱱ ᱵᱤᱪᱟᱹᱨᱟ᱾ ᱢᱟ ᱮᱸᱰᱮᱠᱷᱟᱱ ᱵᱚᱭᱦᱟ ᱢᱤᱥᱤ ᱠᱚ ᱥᱟᱱᱟᱢ ᱠᱚ ᱡᱚᱦᱟᱨ᱾